ᱯᱷᱮᱰ ᱠᱤᱱ ᱥᱮᱴᱮᱨ ᱟᱠᱟᱱᱟ᱾ ᱦᱮᱸ᱾ ᱩᱱ ᱨᱮᱠᱤᱱ ᱧᱮᱞᱮᱜᱼᱟ, ᱜᱟᱰᱟ ᱢᱟ ᱵᱟᱱ ᱟᱠᱟᱱᱟ᱾ ᱵᱟᱱ ᱟᱠᱟᱱ᱾ ᱜᱟᱰᱟ ᱵᱟᱱ ᱟᱠᱟᱱ ᱠᱷᱟᱱ, ᱦᱮᱸ᱾ ᱟᱫᱚ ᱠᱤᱱ ᱢᱮᱱᱮᱜᱼᱟ, "ᱦᱮ ᱵᱚᱠᱚᱧ, ᱛᱮᱦᱮᱧ ᱢᱟ ᱱᱚᱜᱼᱚᱭ ᱜᱟᱰᱟ ᱵᱟᱱ ᱟᱠᱟᱱᱟ, ᱦᱮᱸ᱾ ᱟᱨ ᱛᱮᱦᱮᱧ ᱢᱟ ᱟᱞᱟᱝ ᱪᱟᱞᱟᱣ ᱠᱟᱛᱮ ᱮᱱᱮᱡ ᱥᱮᱨᱮᱧ ᱦᱚᱸ ᱵᱟᱞᱟᱝ ᱫᱟᱲᱮᱭᱟᱜᱼᱟ᱾" ᱵᱟᱝ ᱜᱟᱱᱚᱜᱼᱟ ᱯᱟᱨᱚᱢᱚᱜ ᱢᱟ᱾ ᱦᱳᱭ᱾ ᱵᱟᱭ ᱜᱟᱱᱚᱜ, ᱵᱟᱠᱷᱟᱱ ᱪᱮᱛᱟᱱ ᱥᱮᱫ ᱮ ᱫᱟᱜ ᱟᱠᱟᱫ ᱫᱚ᱾ ᱦᱳᱭ᱾ ᱵᱟᱱ ᱟᱠᱟᱫ ᱛᱮ ᱵᱟᱭ ᱜᱟᱱᱚᱜᱼᱟ᱾ ᱦᱳᱭ, ᱦᱳᱭ᱾ ᱦᱳᱭ, ᱢᱟ ᱞᱟᱹᱭ ᱢᱮ᱾ ᱮᱱᱠᱷᱟᱱ ᱟᱫᱚ ᱮᱸᱜᱟᱧ ᱟᱨ ᱦᱚᱯᱚᱱ ᱠᱚ, ᱜᱟᱰᱟ ᱫᱟᱜ ᱢᱟ ᱵᱟᱱ ᱟᱠᱟᱱᱟ᱾ ᱦᱮᱸ᱾ ᱟᱫᱚ ᱩᱱᱠᱤᱱ ᱴᱩᱰᱩ ᱨᱩᱥᱤᱠᱟ ᱠᱚᱲᱟ ᱠᱤᱱ ᱜᱟᱯᱟᱞᱢᱟᱨᱟᱣ ᱠᱟᱱᱟ᱾ ᱦᱮᱸ, ᱦᱮᱸ᱾ ᱵᱚᱠᱚᱧ ᱢᱮᱛᱟᱭ ᱠᱟᱱᱟᱭ, ᱦᱮᱸ᱾ ᱱᱚᱜᱼᱚᱭ ᱜᱟᱰᱟ ᱫᱟᱜ ᱢᱟ ᱵᱟᱱ ᱟᱠᱟᱱᱟ᱾ ᱵᱟᱱ ᱟᱠᱟᱱᱟ᱾ ᱛᱮᱦᱮᱧ ᱢᱟ ᱵᱟᱞᱟᱝ ᱯᱟᱨᱚᱢ ᱫᱟᱲᱮᱭᱟᱜᱼᱟ᱾ ᱦᱮᱸ᱾ ᱱᱚᱣᱟ ᱫᱟᱜ ᱠᱚ ᱟᱸᱡᱮᱫ ᱵᱟᱲᱟ ᱞᱮᱱ ᱜᱮ ᱟᱨ ᱱᱟᱦᱟᱜ ᱞᱟᱝ ᱪᱟᱞᱟᱜᱼᱟ᱾ ᱚᱱᱠᱟ ᱠᱤᱱ ᱢᱮᱱ ᱠᱮᱫᱟ᱾ ᱦᱳᱭ᱾ ᱟᱪᱪᱷᱟ᱾ ᱮᱱᱠᱷᱟᱱ ᱚᱱᱟ ᱦᱤᱞᱳᱜ ᱫᱚ ᱦᱮᱸ᱾ ᱚᱲᱟᱜ ᱠᱤᱱ ᱨᱩᱣᱟᱹᱲ ᱦᱮᱡ ᱮᱱᱟ᱾ ᱟᱪᱪᱷᱟ᱾ ᱚᱲᱟᱜ ᱠᱤᱱ ᱨᱩᱣᱟᱹᱲ ᱦᱮᱡ ᱮᱱᱟ᱾ ᱦᱮᱸ᱾ ᱟᱨ ᱚᱲᱟᱜ ᱨᱩᱣᱟᱹᱲ ᱦᱮᱡ ᱠᱟᱛᱮ ᱚᱱᱟ ᱫᱚᱥᱟᱨ ᱦᱤᱞᱳᱜ ᱫᱚ ᱟᱫᱚ ᱜᱟᱰᱟ ᱫᱷᱟᱨᱮ ᱥᱮᱫ ᱨᱮᱜᱮ ᱟᱫᱚ ᱰᱟᱹᱝᱨᱤ ᱜᱩᱯᱤ ᱠᱤᱱ ᱤᱫᱤ ᱟᱠᱟᱫ ᱠᱚᱣᱟ᱾ ᱟᱪᱪᱷᱟ᱾ ᱤᱫᱤ ᱟᱠᱟᱫ ᱠᱚᱣᱟ ᱠᱤᱱ ᱰᱟᱹᱝᱨᱤ ᱜᱩᱯᱤ, ᱚᱱᱟ ᱜᱟᱰᱟ ᱫᱷᱟᱨᱮ ᱥᱮᱫ ᱨᱮᱜᱮ ᱜᱩᱯᱤ ᱠᱟᱱᱟ ᱠᱤᱱ᱾ ᱴᱩᱰᱩ ᱠᱚᱲᱟ᱾ ᱦᱳᱭ᱾ ᱜᱩᱯᱤ ᱠᱟᱱᱟ ᱠᱤᱱ᱾ ᱟᱫᱚ ᱜᱩᱯᱤ ᱠᱟᱱᱟ ᱠᱤᱱ, ᱢᱤᱫ ᱦᱚᱲ ᱫᱚ ᱛᱟᱹᱠᱤᱱ ᱚᱱᱟ ᱜᱟᱰᱟ ᱠᱷᱚᱱ ᱪᱮᱛᱟᱱ ᱱᱟᱠᱷᱟ ᱥᱮᱫ ᱮ ᱠᱚᱭᱚᱜ ᱠᱮᱜᱼᱟ᱾ ᱧᱮᱞ ᱠᱮᱜᱼᱟᱭ ᱡᱮ ᱜᱟᱰᱟ ᱠᱷᱚᱱ ᱥᱤᱨᱟᱹᱢ ᱜᱷᱟᱴ ᱪᱮᱛᱟᱱ ᱨᱮ ᱢᱤᱫᱴᱤᱡ ᱮ ᱧᱮᱞ ᱧᱟᱢ ᱠᱮᱜᱼᱟ᱾ ᱟᱫᱚ ᱧᱮᱞ ᱧᱟᱢ ᱠᱮᱫ ᱠᱷᱟᱱ ᱫᱚ, ᱟᱫᱚᱭ ᱢᱮᱛᱟᱭ ᱠᱟᱱᱟ, "ᱮ ᱵᱚᱠᱚᱧ, ᱦᱮᱡ ᱞᱮᱱ ᱢᱮᱥᱮ᱾" ᱟᱫᱚ ᱩᱱᱤ ᱦᱚᱸ ᱴᱩᱰᱩ ᱨᱩᱥᱤᱠᱟ ᱠᱚᱲᱟ ᱦᱚᱸᱭ ᱦᱮᱡ ᱜᱚᱫ ᱮᱱᱟ᱾ ᱟᱫᱚᱭ ᱢᱮᱛᱟᱭ ᱠᱟᱱᱟ, ᱪᱮᱫ? ᱢᱮᱛᱟᱭ ᱠᱟᱱᱟ, ᱢᱟ ᱱᱟᱦᱟᱜ, ᱢᱮᱛᱟᱭ ᱠᱟᱱᱟᱭ, ᱦᱟᱱᱮ ᱥᱤᱨᱟᱹᱢ ᱢᱟ ᱜᱷᱟᱴ ᱥᱮᱫ ᱨᱮ ᱧᱮᱞ ᱢᱮ, ᱪᱮᱛᱟᱱ ᱥᱮᱫ ᱨᱮ᱾ ᱵᱟᱝ ᱫᱚ ᱱᱟᱹᱲᱤ ᱫᱚᱭ ᱢᱮᱛᱟᱭ ᱠᱟᱱᱟ, ᱦᱟᱱᱛᱮ ᱠᱷᱚᱱ ᱞᱤᱭᱚᱨ ᱠᱚᱫᱚᱨ ᱱᱟᱛᱮ ᱯᱟᱨᱚᱢ ᱟᱠᱟᱱᱟ᱾ ᱱᱚᱜᱼᱚ ᱱᱚᱣᱟ ᱵᱟᱸᱫᱚ ᱱᱟᱹᱲᱤ ᱛᱮᱜᱮ ᱟᱞᱟᱝ ᱫᱚ ᱱᱤᱛᱚᱜ ᱫᱚ ᱫᱟᱜ ᱮ ᱵᱟᱱ ᱠᱮᱫ ᱟᱨ ᱫᱟᱜ ᱮ ᱡᱟᱹᱲᱤ ᱠᱮᱫ᱾ ᱱᱚᱜᱼᱚ ᱱᱚᱣᱟ ᱵᱟᱸᱫᱚ ᱱᱟᱹᱲᱤ ᱛᱮᱜᱮ ᱴᱩᱸᱰᱟᱹᱝ ᱴᱩᱸᱰᱟᱹᱝ ᱛᱮᱞᱟᱝ ᱯᱟᱨᱚᱢ ᱪᱟᱞᱟᱜᱼᱟ᱾ ᱯᱟᱨᱚᱢ ᱪᱟᱞᱟᱜᱼᱟ᱾ ᱪᱟᱹᱭ ᱟᱹᱛᱩ ᱨᱮᱞᱟᱝ ᱮᱱᱮᱡ ᱥᱮᱨᱮᱧᱟ᱾ ᱵᱟᱵᱟ ᱨᱮ ᱨᱩᱥᱤᱠᱟ ᱠᱚᱲᱟ᱾ ᱦᱳᱭ᱾ ᱜᱟᱭᱟ ᱜᱟᱰᱟᱭ ᱵᱟᱱ ᱟᱠᱟᱫ ᱨᱮᱦᱚᱸ ᱵᱟᱹᱵᱤᱱ ᱢᱟᱱᱟᱣ ᱠᱟᱱ ᱫᱚ᱾ ᱢᱚᱱᱮ ᱫᱚ ᱢᱟᱱᱟᱣ ᱨᱮᱥᱮ᱾ ᱵᱟᱠᱷᱟᱱ ᱵᱟᱨ ᱯᱮ ᱫᱤᱱ ᱫᱚ ᱥᱩᱵᱩᱨ ᱧᱚᱜ ᱵᱤᱱ᱾ ᱛᱟᱭᱚᱢ ᱢᱟ ᱜᱟᱱᱚᱜ ᱜᱮ ᱫᱚ ᱱᱟᱦᱟᱜ᱾ ᱦᱮᱸ᱾ ᱯᱟᱨᱚᱢ ᱢᱟ᱾ ᱦᱳᱭ, ᱢᱟ ᱞᱟᱹᱭ ᱢᱮ᱾ ᱦᱳᱭ᱾ ᱮᱱᱠᱷᱟᱱ ᱟᱫᱚ ᱮᱸᱜᱟᱧ ᱟᱨ ᱦᱚᱯᱚᱱ ᱠᱚ, ᱦᱮᱸ᱾ ᱟᱫᱚ ᱡᱚᱠᱷᱚᱱ ᱠᱤᱱ ᱧᱮᱞ ᱠᱮᱜᱼᱟ ᱵᱟᱱᱟ ᱦᱚᱲ ᱛᱮ ᱦᱳᱭ ᱢᱮᱛᱟᱭ ᱠᱟᱱᱟᱭ᱾ ᱦᱮᱸ᱾ ᱮᱱᱠᱷᱟᱱ ᱟᱫᱚ ᱚᱱᱟ ᱦᱤᱞᱳᱜ ᱫᱚ ᱜᱟᱹᱭ ᱠᱚ ᱚᱲᱟᱜ ᱠᱤᱱ ᱟᱹᱜᱩ ᱠᱮᱫ ᱠᱚᱣᱟ᱾ ᱦᱮᱸ᱾ ᱟᱫᱚ ᱫᱚᱥᱟᱨ ᱦᱤᱞᱳᱜ, ᱦᱮᱸ᱾ ᱫᱚᱥᱟᱨ ᱦᱤᱞᱳᱜ ᱥᱮᱛᱟᱜ ᱨᱮᱠᱤᱱ ᱥᱚᱡᱚᱜ ᱥᱟᱯᱲᱟᱣᱮᱱᱟ᱾ ᱟᱪᱪᱷᱟ᱾ ᱟᱨ ᱚᱱᱠᱟ ᱜᱮ ᱛᱩᱢᱫᱟᱜ ᱴᱟᱢᱟᱠ ᱠᱚᱠᱤᱱ ᱜᱚᱜ ᱠᱮᱜᱼᱟ᱾ ᱦᱮᱸ᱾ ᱟᱨ ᱠᱤᱱ ᱪᱟᱞᱟᱣᱮᱱᱟ᱾ ᱪᱟᱞᱟᱣᱮᱱ ᱠᱷᱟᱱ ᱠᱤᱱ ᱜᱟᱰᱟ ᱯᱷᱮᱰ ᱨᱮ ᱟᱫᱚ ᱪᱮᱫ ᱞᱮᱠᱟ ᱠᱤᱱ ᱜᱟᱯᱟᱞᱢᱟᱨᱟᱣ ᱠᱟᱱᱟ, ᱚᱱᱟ ᱜᱮ ᱫᱮᱞᱟ ᱢᱟᱲᱟᱝ ᱥᱮᱫ ᱨᱮᱵᱚᱱ ᱟᱸᱡᱚᱢ ᱞᱮᱜᱮ᱾ ᱢᱟᱲᱟᱝ ᱥᱮᱫ ᱨᱮ᱾ ᱟᱸᱡᱚᱢ ᱞᱮᱜᱮ᱾ ᱟᱪᱪᱷᱟ, ᱫᱮᱞᱟ ᱵᱚᱱ᱾ ᱦᱮᱸ᱾ ᱱᱚᱣᱟ ᱥᱟᱵ ᱧᱚᱜ ᱞᱮᱢᱮ ᱦᱟᱯᱮ᱾ ᱢᱟ ᱫᱩᱠᱩ ᱫᱟ ᱜᱟᱞᱢᱟᱨᱟᱣ ᱦᱟᱱᱛᱟᱲ ᱠᱚ᱾ ᱦᱳᱭ, ᱩᱱᱠᱤᱱ ᱜᱮ ᱥᱟᱵ ᱦᱚᱪᱚ ᱠᱤᱱ ᱢᱮ, ᱟᱞᱮ ᱫᱚᱞᱮ ᱠᱚᱲᱟ ᱦᱚᱯᱚᱱ ᱠᱟᱱᱟ᱾ ᱠᱩᱲᱤᱭᱟᱜ ᱡᱟᱦᱟᱸ᱾ ᱦᱳᱭ, ᱵᱟᱝᱟ, ᱤᱭᱟᱹ ᱵᱟᱝᱟ, ᱱᱮᱛᱟᱨ ᱫᱚ ᱠᱩᱲᱤᱭᱟᱜ ᱦᱚᱸᱠᱚ ᱥᱟᱵᱮᱫ ᱜᱮᱭᱟ᱾ ᱥᱟᱹᱜᱟᱹᱭᱟ᱾ ᱦᱳᱭ, ᱦᱳᱭ, ᱥᱟᱹᱜᱟᱹᱭ᱾ ᱟᱫᱚ? ᱠᱩᱲᱤ ᱯᱟᱦᱴᱟ ᱥᱮᱫ ᱠᱷᱚᱱ ᱦᱚᱸ ᱥᱟᱹᱜᱟᱹᱭ ᱢᱟᱢ ᱥᱟᱵ ᱜᱮᱭᱟ᱾ ᱟᱪᱪᱷᱟ, ᱮᱭᱟ, ᱵᱟᱹᱛᱤ ᱠᱚ ᱡᱩᱞ ᱠᱮᱜᱼᱟ, ᱥᱟᱹᱨᱤ ᱥᱟᱹᱨᱤᱭᱟᱜ ᱜᱮᱢ ᱜᱟᱞᱢᱟᱨᱟᱣᱟ᱾ ᱦᱳᱭ, ᱦᱳᱭ, ᱦᱳᱭ᱾ ᱟᱪᱪᱷᱟ, ᱢᱟᱥᱮ᱾ ᱦᱮᱸ᱾ ᱛᱤᱱᱟᱹᱜ ᱥᱟᱸᱜᱮ ᱵᱟᱹᱦᱩ ᱠᱩᱲᱤ ᱯᱮ ᱦᱮᱡ ᱟᱠᱟᱱᱟ ᱢᱟᱥᱮ? ᱜᱤᱫᱽᱨᱟᱹ ᱮᱸᱜᱟᱛ ᱠᱚ ᱧᱮᱞ ᱧᱚᱜ ᱯᱮᱭᱟ, ᱛᱩ ᱠᱟᱹᱴᱤᱡ ᱧᱮᱞ ᱧᱚᱜ ᱯᱮᱭᱟ᱾ ᱤᱭᱟᱹ, ᱜᱤᱫᱽᱨᱟᱹ ᱮᱸᱜᱟᱛ ᱠᱚ? ᱦᱳᱭ, ᱛᱤ ᱛᱩᱞ ᱯᱮ, ᱛᱤ, ᱛᱤ᱾ ᱮ ᱵᱟᱵᱟ ᱨᱮ, ᱟᱹᱰᱤ ᱥᱟᱸᱜᱮ ᱜᱮᱭᱟ ᱠᱚ, ᱜᱤᱫᱽᱨᱟᱹ ᱮᱸᱜᱟᱛ ᱟᱠᱟᱱᱟ᱾ ᱵᱟᱵᱟ ᱨᱮ, ᱦᱚᱸ, ᱭᱟ᱾ ᱥᱟᱸᱜᱮ ᱜᱮᱭᱟ ᱠᱚ, ᱥᱟᱸᱜᱮ ᱜᱮᱭᱟ ᱠᱚ᱾ ᱦᱚᱸ, ᱭᱟ, ᱢᱟ ᱞᱟᱹᱭ ᱧᱚᱜ ᱜᱚᱫ ᱟᱠᱚ ᱢᱮ, ᱛᱟᱠᱞᱟ ᱧᱟᱢ ᱟᱠᱟᱫ ᱨᱮ᱾ ᱠᱷᱟᱴᱚ ᱫᱷᱟᱨᱟ ᱛᱮ᱾ ᱦᱳᱭ, ᱟᱫᱚ ᱢᱟ ᱚᱱᱟ ᱛᱩᱞ ᱛᱤ ᱫᱚ ᱞᱟᱛᱟᱨ ᱯᱮ ᱛᱟᱯᱮ, ᱞᱟᱛᱟᱨ ᱯᱮ᱾ ᱦᱳᱭ᱾ ᱟᱫᱚ ᱠᱟᱛᱷᱟ ᱱᱚᱝᱠᱟ ᱠᱟᱱᱟ᱾ ᱦᱮᱸ᱾ ᱜᱤᱫᱽᱨᱟᱹ ᱢᱟᱯᱮ ᱜᱤᱫᱽᱨᱟᱹ ᱟᱠᱟᱣᱟᱱ ᱜᱮᱭᱟ᱾ ᱦᱳᱭ, ᱟᱞᱮ ᱢᱟ ᱱᱟᱦᱟᱜ ᱵᱟᱞᱮ ᱧᱮᱞ ᱟᱠᱟᱫ ᱠᱚᱫᱚ, ᱢᱟᱱᱮ, ᱵᱟᱨᱭᱟ ᱯᱮᱭᱟ ᱠᱷᱚᱱ ᱫᱚ, ᱢᱟᱱᱮ, ᱵᱟᱨᱭᱟ ᱠᱷᱚᱱ ᱫᱚᱠᱚ ᱯᱮᱭᱟ ᱯᱩᱱᱭᱟᱹ ᱫᱚ ᱦᱩᱭᱩᱜ ᱜᱮᱭᱟ ᱠᱚ᱾ ᱦᱳᱭ, ᱦᱳᱭ, ᱦᱳᱭ᱾ ᱚᱠᱚᱭ ᱨᱤᱱ ᱫᱚ ᱵᱟᱨᱭᱟ, ᱚᱠᱚᱭ ᱨᱤᱱ ᱫᱚ ᱯᱮᱭᱟ᱾ ᱦᱮᱸ, ᱦᱮᱸ, ᱦᱮᱸ᱾ ᱚᱠᱚᱭ ᱨᱤᱱ ᱫᱚ ᱛᱩᱨᱩᱭ ᱜᱚᱴᱟᱝ ᱦᱚᱸᱠᱚ ᱛᱟᱦᱮᱱᱟ᱾ ᱦᱳᱭ᱾ ᱦᱳᱭ᱾ ᱟᱫᱚ ᱠᱟᱛᱷᱟ ᱱᱚᱝᱠᱟ ᱦᱩᱭᱩᱜ ᱠᱟᱱᱟ, ᱦᱮᱸ᱾ ᱟᱹᱰᱤ ᱜᱟᱱ ᱜᱤᱫᱽᱨᱟᱹ ᱫᱚ ᱢᱤᱢᱤᱫᱴᱟᱝ, ᱢᱟᱱᱮ, ᱠᱟᱹᱴᱩᱵ ᱠᱚ ᱪᱚᱯᱚᱡᱟ᱾ ᱠᱟᱹᱴᱩᱵ ᱪᱚᱯᱚᱡ ᱜᱤᱫᱽᱨᱟᱹ ᱪᱮᱫ ᱞᱮᱠᱟ ᱛᱮᱯᱮ ᱵᱟᱹᱜᱤ ᱦᱚᱪᱚ ᱠᱚᱣᱟ, ᱦᱮᱸ᱾ ᱚᱱᱟ ᱜᱮ ᱠᱷᱟᱴᱚ ᱢᱟᱪᱷᱟ ᱛᱮ ᱱᱟᱦᱟᱜ ᱤᱧ ᱞᱟᱹᱭ ᱟᱸᱡᱚᱢ ᱟᱵᱚᱱ ᱠᱟᱱᱟ᱾ ᱦᱳᱭ, ᱟᱹᱰᱤ ᱠᱚ ᱪᱚᱯᱚᱡᱟ᱾ ᱦᱳᱭ᱾ ᱢᱤᱢᱤᱫᱴᱤᱡ ᱜᱤᱫᱽᱨᱟᱹ ᱢᱟ ᱪᱚᱯᱚᱡ ᱪᱚᱯᱚᱡ ᱛᱮ ᱜᱟᱹᱲᱤ ᱠᱟᱹᱴᱩᱵ ᱞᱮᱠᱟ ᱠᱚ ᱱᱟᱱᱟ ᱪᱟᱵᱟ ᱠᱟᱜᱼᱟ᱾ ᱥᱟᱹᱨᱤ ᱩᱛᱟᱹᱨ ᱠᱟᱛᱷᱟᱢ ᱞᱟᱹᱭ ᱟᱠᱟᱜᱼᱟ᱾ ᱦᱳᱭ, ᱦᱳᱭ, ᱮᱠᱫᱚᱢ ᱠᱚ ᱪᱚᱯᱚᱡ ᱱᱟᱱᱦᱟ ᱩᱛᱟᱹᱨᱟ᱾ ᱦᱮᱸ, ᱦᱮᱸ᱾ ᱦᱳᱭ᱾ ᱟᱫᱚ ᱩᱱᱠᱩ ᱜᱤᱫᱽᱨᱟᱹ ᱠᱟᱹᱴᱩᱵ ᱪᱚᱯᱚᱡ ᱪᱮᱠᱟ ᱯᱮ ᱵᱟᱹᱜᱤ ᱦᱚᱪᱚ ᱠᱚᱣᱟ, ᱦᱮᱸ᱾ ᱚᱱᱟ ᱜᱮ ᱠᱟᱱᱦᱮᱲᱟ ᱛᱮ ᱟᱸᱡᱚᱢ ᱯᱮ᱾ ᱦᱳᱭ, ᱞᱟᱹᱭ ᱟᱹᱰᱤ ᱟᱞᱮ ᱢᱮ᱾ ᱟᱞᱜᱟ ᱛᱮ ᱜᱤᱫᱽᱨᱟᱹ ᱠᱚ ᱵᱟᱹᱜᱤᱭᱟ ᱠᱟᱹᱴᱩᱵ ᱪᱚᱯᱚᱡ᱾ ᱦᱳᱭ, ᱞᱟᱹᱭ ᱟᱞᱮ ᱢᱮ, ᱪᱮᱫ ᱞᱮᱠᱟᱛᱮ? ᱦᱳᱭ᱾ ᱟᱨ ᱡᱟᱦᱟᱱᱟᱜ ᱨᱟᱱ ᱠᱚᱫᱚ ᱵᱟᱝ ᱠᱷᱟᱣᱟ ᱦᱩᱭᱩᱜᱼᱟ᱾ ᱟᱪᱪᱷᱟ᱾ ᱦᱳᱭ᱾ ᱦᱮᱸ᱾ ᱩᱱᱠᱩ ᱜᱤᱫᱽᱨᱟᱹ ᱫᱚ ᱦᱮᱸ᱾ ᱡᱟᱦᱟᱸᱭ ᱠᱟᱹᱴᱩᱵ ᱠᱚ ᱪᱚᱯᱚᱡᱮᱜᱼᱟ, ᱦᱮᱸ᱾ ᱪᱮᱫ ᱦᱚᱸ ᱵᱟᱝᱟ᱾ ᱟᱪᱪᱷᱟ᱾ ᱟᱯᱮ ᱫᱤᱱ ᱚᱱᱠᱟᱛᱮ ᱢᱤᱫ ᱦᱟᱯᱛᱟ ᱜᱟᱱ ᱟᱨ ᱵᱟᱝᱠᱷᱟᱱ ᱢᱤᱫ ᱪᱟᱸᱫᱚ ᱜᱟᱱ ᱦᱮᱸ᱾ ᱰᱷᱤᱞ ᱰᱷᱤᱞᱟᱜ ᱛᱮ ᱯᱮᱱᱴ ᱠᱟᱠᱚ ᱯᱮ᱾ ᱚᱱᱟ ᱫᱚ ᱪᱮᱫ? ᱩᱱᱠᱩ ᱜᱤᱫᱽᱨᱟᱹ ᱦᱮᱸ᱾ ᱰᱷᱤᱞ ᱰᱷᱤᱞᱟᱜ ᱛᱮ ᱯᱮᱱᱴ ᱠᱟᱠᱚ ᱢᱟᱠᱚ᱾ ᱮᱱᱠᱷᱟᱱ? ᱮᱱᱠᱷᱟᱱ ᱚᱱᱟ ᱠᱟᱹᱴᱩᱵ ᱪᱚᱯᱚᱡ ᱠᱚ ᱵᱟᱹᱜᱤᱭᱟ᱾ ᱚᱠᱟ ᱞᱮᱠᱟ ᱚᱱᱟ ᱫᱚ? ᱵᱟᱢ ᱯᱟᱹᱛᱭᱟᱹᱜ ᱠᱟᱱᱟ? ᱚᱠᱟ ᱞᱮᱠᱟ ᱚᱱᱟ ᱫᱚ ᱠᱟᱹᱴᱩᱵ ᱪᱚᱯᱚᱡ ᱮᱭᱟ, ᱵᱟᱹᱜᱤᱭᱟ? ᱥᱟᱹᱨᱤ ᱜᱤᱧ ᱞᱟᱹᱭᱟ, ᱰᱷᱤᱞ ᱰᱷᱤᱞᱟᱹ ᱛᱮ ᱜᱤᱫᱽᱨᱟᱹ ᱡᱩᱫᱤ ᱯᱮ ᱯᱮᱱᱴ ᱠᱟᱠᱚᱣᱟ ᱪᱮ, ᱦᱮᱸ᱾ ᱮᱠᱫᱚᱢ ᱱᱤᱦᱟᱹᱛᱤ ᱜᱤᱫᱽᱨᱟᱹ ᱠᱟᱹᱴᱩᱵ ᱪᱚᱯᱚᱡ ᱠᱚ ᱵᱟᱹᱜᱤᱭᱟ᱾ ᱪᱮᱫ ᱞᱮᱠᱟᱨᱮ? ᱪᱮᱫ ᱞᱮᱠᱟᱨᱮ? ᱡᱩᱫᱤ ᱩᱱᱤ ᱜᱤᱫᱽᱨᱟᱹ ᱰᱷᱤᱞ ᱰᱷᱤᱞᱟ ᱛᱮᱢ ᱯᱮᱱᱴ ᱠᱟᱭᱟ, ᱦᱮᱸ᱾ ᱮᱱᱠᱷᱟᱱ ᱩᱱᱤ ᱜᱤᱫᱽᱨᱟᱹ ᱢᱟ ᱯᱮᱱᱴ ᱢᱟ ᱜᱷᱟᱱᱮ ᱛᱟᱭ ᱧᱩᱨᱩᱜᱼᱟ᱾ ᱦᱮᱸ᱾ ᱜᱷᱟᱱᱮ ᱧᱩᱨᱩᱜᱼᱟ, ᱮᱱᱠᱷᱟᱱ ᱩᱱᱤ ᱢᱟ ᱦᱟᱱᱟ ᱜᱮ ᱥᱟᱵ ᱠᱟᱜ ᱮ᱾ ᱦᱳᱭ, ᱯᱮᱱᱴ᱾ ᱦᱳᱭ, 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 ᱭᱟ, ᱦᱳᱭ, ᱦᱳᱭ᱾ ᱮᱱᱠᱷᱟᱱ ᱢᱟᱥᱮ ᱟᱫᱚ ᱛᱤᱱ ᱨᱮ ᱠᱟᱹᱴᱩᱵ ᱫᱚ ᱪᱚᱯᱚᱡᱟ? ᱦᱳᱭ, ᱭᱟ, ᱚᱱᱟ ᱛᱤ ᱢᱟ ᱯᱮᱱᱴ ᱨᱟᱠᱟᱵ ᱨᱮᱜᱮ ᱮᱱᱜᱮᱡᱽ ᱠᱚᱜ᱾ ᱦᱚᱸ᱾ ᱵᱟᱝᱟ, ᱥᱟᱹᱨᱤ ᱠᱟᱛᱷᱟ ᱜᱮᱢ ᱞᱟᱹᱭ ᱠᱮᱜᱼᱟ᱾ ᱚᱱᱟ ᱰᱷᱤᱞ ᱯᱮᱱᱴ ᱨᱮᱜᱮ ᱛᱤ ᱢᱟ ᱛᱟᱭ ᱜᱷᱟᱱᱮ ᱥᱟᱵ ᱠᱟᱜ ᱮ᱾ ᱦᱮᱸ᱾ ᱮᱱᱠᱷᱟᱱ ᱪᱤᱠᱟᱭ ᱪᱚᱯᱚᱡᱟ ᱜᱤᱫᱽᱨᱟᱹ ᱠᱟᱹᱴᱩᱵ? ᱦᱮᱸ, ᱦᱮᱸ᱾ ᱚᱱᱠᱟ ᱚᱱᱠᱟ ᱛᱮᱜᱮ ᱩᱱᱤ ᱜᱤᱫᱽᱨᱟᱹ ᱫᱚ ᱠᱟᱹᱴᱩᱵ ᱪᱚᱯᱚᱡ ᱫᱚ ᱵᱟᱹᱜᱤᱭᱟ᱾ ᱦᱳᱭ, ᱦᱳᱭ᱾ ᱦᱳᱭ, ᱢᱟ ᱱᱚᱣᱟ ᱟᱞᱚᱯᱮ ᱦᱤᱲᱤᱧᱟ, ᱟᱨ ᱡᱟᱦᱟᱸᱭ ᱠᱚ ᱵᱟᱠᱚ ᱦᱮᱡ ᱟᱠᱟᱱᱟ, ᱩᱱᱠᱩ ᱦᱚᱸ ᱞᱟᱹᱭ ᱟᱠᱚ ᱯᱮ ᱱᱟᱦᱟᱜ᱾ ᱦᱳᱭ᱾ ᱦᱳᱭ᱾ ᱟᱫᱚ ᱤᱧ ᱯᱟᱹᱨᱤᱧ ᱞᱟᱹᱭ ᱞᱮᱜᱮ, ᱦᱮᱸ ᱪᱮ? ᱦᱳᱭ, ᱢᱟ᱾ ᱦᱳᱭ᱾ ᱟᱫᱚ ᱚᱱᱮ ᱚᱸᱰᱮ ᱠᱷᱚᱱ ᱠᱟᱹᱦᱱᱤ ᱫᱚ ᱟᱨᱦᱚᱸ ᱵᱚᱱ ᱟᱸᱡᱚᱢ ᱨᱩᱣᱟᱹᱲᱟ᱾ ᱦᱮᱸ᱾ ᱦᱳᱭ᱾ ᱮᱱᱠᱷᱟᱱ ᱟᱫᱚ ᱩᱱᱠᱤᱱ ᱴᱩᱰᱩ ᱨᱩᱥᱤᱠᱟ ᱠᱚᱲᱟ ᱫᱚ ᱦᱮᱸ᱾ ᱡᱚᱠᱷᱚᱱ ᱚᱱᱟ ᱜᱟᱰᱟ ᱯᱷᱮᱰ ᱠᱤᱱ ᱦᱮᱡ ᱟᱠᱟᱱᱟ, ᱦᱮᱸ᱾ ᱟᱫᱚ ᱚᱱᱮ ᱢᱟᱲᱟᱝ ᱦᱤᱞᱳᱜ ᱨᱮᱜᱮ ᱚᱱᱟ ᱥᱤᱨᱟᱹᱢ ᱜᱷᱟᱴ ᱪᱮᱛᱟᱱ ᱨᱮᱢᱟ ᱵᱟᱸᱫᱚ ᱱᱟᱹᱲᱤ ᱫᱚᱠᱤᱱ ᱧᱮᱞ ᱟᱠᱟᱜᱼᱟ᱾ ᱦᱮᱸ᱾ ᱟᱫᱚ ᱚᱱᱟ ᱵᱟᱸᱫᱚ ᱱᱟᱹᱲᱤ ᱛᱮᱜᱮ ᱩᱱᱠᱤᱱ ᱴᱩᱰᱩ ᱨᱩᱥᱤᱠᱟ ᱠᱚᱲᱟ ᱫᱚ ᱴᱩᱸᱰᱟᱹᱝ ᱴᱩᱸᱰᱟᱹᱝ ᱛᱮᱠᱤᱱ ᱯᱟᱨᱚᱢ ᱪᱟᱞᱟᱣᱮᱱᱟ ᱪᱟᱹᱭ ᱟᱹᱛᱩ᱾ ᱮ ᱵᱟᱵᱟ᱾ ᱦᱳᱭ, ᱪᱟᱹᱭ ᱟᱹᱛᱩ ᱠᱤᱱ ᱯᱟᱨᱚᱢ ᱪᱟᱞᱟᱣᱮᱱᱟ᱾ ᱦᱮᱸ᱾ ᱟᱨ ᱚᱸᱰᱮ ᱩᱱᱠᱩ ᱵᱮᱥᱨᱟ ᱠᱩᱲᱤ ᱠᱚᱠᱤᱱ ᱚᱱᱟ ᱟᱠᱚ ᱟᱠᱷᱲᱟ ᱨᱮᱠᱤᱱ ᱮᱱᱮᱡ ᱥᱮᱨᱮᱧ ᱠᱮᱫ ᱠᱚᱣᱟ᱾ ᱟᱪᱪᱷᱟ᱾ ᱦᱳᱭ, ᱚᱸᱰᱮ ᱟᱠᱚ ᱟᱠᱷᱲᱟ ᱨᱮᱠᱤᱱ ᱮᱱᱮᱡᱮᱜᱼᱟ ᱠᱤᱱ, ᱥᱮᱨᱮᱧᱮᱜᱼᱟ ᱠᱤᱱ᱾ ᱦᱮᱸ᱾ ᱮᱱᱠᱷᱟᱱ ᱩᱱᱟᱹᱜ ᱜᱟᱰᱟᱭ ᱵᱟᱱ ᱟᱠᱟᱫ ᱨᱮᱦᱚᱸ, ᱦᱮᱸ᱾ ᱩᱱᱠᱤᱱ ᱴᱩᱰᱩ ᱨᱩᱥᱤᱠᱟ ᱠᱚᱲᱟ ᱫᱚ ᱦᱮᱸ᱾ ᱪᱟᱹᱭ ᱟᱹᱛᱩ ᱪᱟᱞᱟᱣ ᱠᱟᱛᱮ ᱠᱤᱱ ᱮᱱᱮᱡ ᱥᱮᱨᱮᱧ ᱠᱟᱱ ᱠᱷᱟᱱ, ᱦᱮᱸ᱾ ᱟᱫᱚ ᱵᱮᱥᱨᱟ ᱯᱟᱹᱨᱤᱥ ᱠᱩᱲᱤ ᱠᱚᱲᱟ ᱠᱚᱫᱚ ᱦᱮᱸ᱾ ᱟᱫᱚ ᱟᱹᱠᱤᱱ ᱪᱮᱛᱟᱱ ᱨᱮ ᱟᱹᱰᱤ ᱜᱟᱱ ᱨᱟᱹᱜᱤ ᱨᱟᱹᱯᱟᱹᱜᱤ, ᱩᱱᱠᱤᱱ ᱨᱟᱹᱜᱤ ᱟᱹᱲᱤᱥ ᱠᱚ ᱧᱮᱞᱮᱫ ᱠᱤᱱᱟ᱾ ᱟᱪᱪᱷᱟ, ᱨᱟᱹᱜᱤ ᱟᱹᱠᱤᱱ ᱠᱟᱱᱟ ᱠᱚ᱾ ᱦᱳᱭ᱾ ᱟᱫᱚ ᱯᱟᱞᱮ ᱚᱱᱟ ᱴᱟᱢᱟᱠ ᱠᱷᱟᱹᱲᱤ ᱠᱚᱛᱮ ᱠᱤᱱ ᱵᱟᱡᱟᱣᱮᱫ ᱠᱚ ᱠᱷᱟᱱ ᱵᱟᱢ ᱨᱟᱹᱜᱤᱜᱼᱟ? ᱵᱟᱝᱟ ᱫᱩᱠᱩ ᱫᱟ, ᱚᱱᱟ ᱠᱟᱛᱷᱟ ᱫᱚ ᱵᱟᱝ ᱠᱟᱱᱟ᱾ ᱦᱳᱭ, ᱮᱱᱮᱡ ᱡᱚᱦᱚᱜ ᱢᱟ ᱞᱟᱹᱭ ᱢᱮ᱾ ᱦᱳᱭ᱾ ᱮᱱᱠᱷᱟᱱ ᱟᱫᱚ ᱮᱸᱜᱟᱧ ᱟᱨ ᱟᱯᱟᱧ ᱠᱚ, ᱦᱮᱸ᱾ ᱜᱟᱰᱟ ᱦᱚᱸᱭ ᱵᱟᱱ ᱟᱠᱟᱫ ᱨᱮᱦᱚᱸ, ᱦᱮᱸ᱾ ᱩᱱᱠᱤᱱ ᱴᱩᱰᱩ ᱨᱩᱥᱤᱠᱟ ᱠᱚᱲᱟ ᱡᱚᱠᱷᱚᱱ ᱦᱟᱸᱰᱮ ᱵᱮᱥᱨᱟ ᱱᱟᱪᱚᱱᱤᱭᱟᱹ ᱠᱩᱲᱤ ᱠᱚᱠᱤᱱ ᱮᱱᱮᱡ ᱥᱮᱨᱮᱧᱮᱫ ᱠᱚᱣᱟ ᱟᱠᱚ ᱴᱷᱮᱱ ᱪᱟᱞᱟᱣ ᱠᱟᱛᱮ, ᱦᱮᱸ᱾ ᱟᱫᱚ ᱵᱮᱥᱨᱟ ᱯᱟᱹᱨᱤᱥ ᱠᱚᱲᱟ ᱠᱚᱫᱚ ᱩᱱᱠᱩ ᱫᱚ ᱟᱹᱰᱤ ᱡᱳᱨ ᱩᱱᱠᱤᱱ ᱴᱩᱰᱩ ᱨᱩᱥᱤᱠᱟ ᱠᱚᱲᱟ ᱫᱚᱠᱚ ᱨᱟᱹᱜᱤ ᱟᱹᱲᱤᱥ ᱟᱹᱠᱤᱱ ᱠᱟᱱᱟ᱾ ᱟᱪᱪᱷᱟ᱾ ᱟᱫᱚ ᱩᱱᱠᱩ ᱵᱮᱥᱨᱟ ᱯᱟᱹᱨᱤᱥ ᱠᱚᱲᱟ ᱠᱚ ᱢᱮᱱᱮᱜᱼᱟ, ᱦᱮᱸ᱾ ᱱᱩᱠᱤᱱ ᱴᱩᱰᱩ ᱨᱩᱥᱤᱠᱟ ᱠᱚᱲᱟ, ᱜᱟᱰᱟ ᱦᱚᱸᱭ ᱵᱟᱱ ᱟᱠᱟᱫ ᱨᱮᱦᱚᱸ ᱚᱠᱟ ᱞᱮᱠᱟ ᱛᱮᱠᱤᱱ ᱦᱤᱡᱩᱜ ᱠᱟᱱᱟ? ᱟᱨ ᱟᱵᱚᱨᱮᱱ ᱢᱤᱥᱨᱟ ᱠᱚ ᱟᱹᱰᱤ ᱡᱳᱨ ᱠᱤᱱ ᱮᱱᱮᱡ ᱥᱮᱨᱮᱧᱮᱫ ᱠᱚᱣᱟ᱾ ᱟᱨ ᱱᱩᱠᱤᱱ ᱚᱠᱟ ᱦᱚᱨ ᱛᱮᱠᱤᱱ ᱦᱤᱡᱩᱜ ᱠᱟᱱᱟ, ᱚᱠᱟ ᱞᱮᱠᱟ ᱛᱮᱫᱚ ᱵᱟᱝᱟ, ᱟᱵᱚ ᱫᱷᱤᱱᱟᱹᱝ ᱱᱟᱦᱟᱜ ᱠᱤᱱ ᱨᱩᱣᱟᱹᱲᱟ, ᱩᱱᱠᱤᱱ ᱫᱚᱵᱚᱱ ᱪᱟᱹᱨᱤᱛ ᱠᱟᱹᱠᱤᱱᱟ᱾ ᱟᱪᱪᱷᱟ᱾ ᱟᱪᱪᱷᱟ, ᱟᱪᱪᱷᱟ᱾ ᱟᱫᱚ ᱡᱚᱠᱷᱚᱱ ᱠᱚ ᱮᱱᱮᱡ ᱥᱮᱨᱮᱧ ᱠᱮᱜᱼᱟ, ᱟᱨ ᱡᱚᱠᱷᱚᱱ ᱱᱟᱦᱟᱜ ᱠᱤᱱ ᱨᱩᱣᱟᱹᱲ ᱪᱟᱞᱟᱜ ᱠᱟᱱᱟ ᱟᱨᱦᱚᱸ ᱟᱠᱚ ᱟᱹᱛᱩ ᱛᱮᱜᱮ, ᱢᱟᱰᱮᱭᱟ ᱟᱹᱛᱩ, ᱟᱫᱚ ᱨᱩᱣᱟᱹᱲ ᱵᱤᱫᱟᱹᱞ ᱨᱮ ᱟᱫᱚ ᱚᱱᱟ ᱴᱚᱞᱟ ᱨᱤᱱ ᱪᱟᱹᱭ ᱟᱹᱛᱩ ᱨᱤᱱ ᱩᱱᱠᱩ ᱵᱩᱰᱷᱤ ᱮᱨᱟ ᱠᱚᱠᱚ ᱠᱩᱞᱤᱭᱮᱫ ᱠᱤᱱᱟ, ᱮ ᱵᱟᱹᱵᱩ, ᱟᱹᱵᱤᱱ ᱢᱟ ᱴᱩᱰᱩ ᱨᱩᱥᱤᱠᱟ ᱠᱚᱲᱟ, ᱧᱩᱛᱩᱢ ᱟᱹᱵᱤᱱᱟᱜ ᱯᱟᱹᱨᱤᱥ ᱡᱟᱦᱟᱸ ᱞᱮᱠᱟ, ᱚᱱᱠᱟ ᱜᱮ ᱟᱹᱵᱤᱱᱟᱜ ᱜᱩᱱ ᱦᱚᱸ᱾ ᱟᱫᱚ ᱢᱟᱥᱮ ᱞᱟᱹᱭ ᱵᱤᱱ, ᱱᱚᱜᱼᱚᱭ ᱱᱚᱣᱟ ᱡᱟᱦᱟᱸ ᱛᱤᱱᱟᱹᱜ ᱛᱩᱢᱫᱟᱜ, ᱴᱟᱢᱟᱠ, ᱪᱚᱲᱪᱩᱲᱤ ᱠᱚ ᱢᱤᱫ ᱦᱚᱲ ᱛᱮᱵᱤᱱ ᱨᱩᱭᱮᱜᱼᱟ ᱟᱨ ᱢᱤᱫ ᱦᱚᱲ ᱫᱚ ᱛᱟᱹᱵᱤᱱᱮ ᱥᱮᱨᱮᱧᱮᱜᱼᱟ ᱟᱨᱮ ᱟᱹᱭᱩᱨᱮᱜᱼᱟ, ᱮᱱᱠᱷᱟᱱ ᱱᱚᱣᱟ ᱠᱚᱫᱚ ᱩᱱᱟᱹᱜ ᱰᱷᱮᱨ ᱜᱩᱱ ᱵᱤᱨᱫᱟᱹ ᱠᱚᱫᱚ, ᱟᱫᱚ ᱱᱚᱣᱟ ᱮᱱᱮᱡ ᱥᱮᱨᱮᱧ ᱠᱚᱫᱚ ᱟᱹᱵᱤᱱ ᱛᱮᱜᱮ ᱵᱤᱱ ᱪᱮᱫ ᱟᱠᱟᱜᱼᱟ ᱪᱮ ᱚᱠᱚᱭ ᱠᱚᱠᱚ ᱪᱮᱫ ᱟᱠᱟᱫ ᱵᱤᱱᱟ? ᱮᱱᱠᱷᱟᱱ ᱩᱱᱠᱤᱱ ᱴᱩᱰᱩ ᱨᱩᱥᱤᱠᱟ ᱠᱚᱲᱟ ᱫᱚ ᱢᱟᱨᱟᱝ ᱵᱩᱨᱩ ᱡᱟᱦᱮᱨ ᱟᱭᱳ, ᱚᱱᱟ ᱢᱟᱨᱟᱝ ᱵᱩᱨᱩ ᱩᱱᱠᱩ ᱫᱮᱵᱽᱜᱩᱱ ᱠᱚᱜᱮ ᱩᱱᱠᱤᱱ ᱫᱚ ᱛᱷᱩᱢ ᱫᱟᱲᱮ ᱫᱚᱠᱚ ᱮᱢ ᱟᱠᱟᱫ ᱠᱤᱱᱟ᱾ ᱟᱪᱪᱷᱟ, ᱮᱱᱮᱡ ᱥᱮᱨᱮᱧ ᱠᱚᱫᱚ ᱩᱱᱠᱩ ᱢᱟᱨᱟᱝ ᱵᱩᱨᱩ ᱠᱚᱜᱮ ᱟᱨ ᱫᱮᱵᱽᱜᱩᱱ ᱠᱚᱜᱮ ᱛᱷᱩᱢ ᱫᱟᱲᱮ ᱫᱚᱠᱚ ᱮᱢ ᱟᱠᱟᱫ ᱠᱤᱱᱟ᱾ ᱟᱪᱪᱷᱟ, ᱟᱪᱪᱷᱟ᱾ ᱮᱱᱠᱷᱟᱱ ᱩᱱᱠᱤᱱ ᱴᱩᱰᱩ ᱨᱩᱥᱤᱠᱟ ᱠᱚᱲᱟ ᱫᱚ ᱟᱫᱚ ᱢᱟᱨᱟᱝ ᱵᱩᱨᱩ ᱫᱚ ᱩᱱᱠᱤᱱ ᱢᱟᱹᱱᱢᱤ ᱴᱷᱮᱱ ᱫᱚ ᱵᱟᱹᱠᱤᱱ ᱥᱚᱫᱚᱨ ᱞᱮᱫᱮᱭᱟ᱾ ᱵᱟᱹᱠᱤᱱ ᱞᱟᱹᱭ ᱥᱚᱫᱚᱨ ᱞᱮᱫᱮᱭᱟ᱾ ᱟᱫᱚ ᱩᱱᱠᱤᱱ ᱴᱩᱰᱩ ᱨᱩᱥᱤᱠᱟ ᱡᱚᱠᱷᱚᱱ ᱩᱱᱠᱤᱱ ᱵᱩᱰᱷᱤ ᱮᱨᱟ ᱠᱚ ᱠᱩᱞᱤ ᱠᱮᱫ ᱠᱤᱱᱟ, ᱟᱫᱚ ᱩᱱᱠᱤᱱ ᱴᱩᱰᱩ ᱨᱩᱥᱤᱠᱟ ᱠᱚᱲᱟ ᱠᱤᱱ ᱢᱮᱱᱮᱜᱼᱟ, ᱵᱟᱝ ᱟᱭᱳ, ᱱᱚᱣᱟ ᱱᱚᱜᱼᱚᱭ ᱡᱟᱦᱟᱸ ᱛᱤᱱᱟᱹᱜ ᱮᱱᱮᱡ ᱥᱮᱨᱮᱧ ᱞᱤᱧ ᱵᱟᱰᱟᱭᱟ, ᱪᱮ ᱡᱟᱦᱟᱸ ᱛᱤᱱᱟᱹᱜ ᱟᱹᱞᱤᱧᱟᱜ ᱱᱚᱜᱼᱚᱭ ᱥᱮᱨᱮᱧ ᱠᱚᱞᱤᱧ ᱜᱟᱵᱟᱱᱮᱜᱼᱟ, ᱟᱨ ᱱᱩᱱᱟᱹᱜ ᱪᱮᱦᱨᱟ ᱛᱩᱢᱫᱟᱜ ᱠᱚᱞᱤᱧ ᱨᱩᱭᱮᱜᱼᱟ, ᱟᱨᱞᱤᱧ ᱮᱱᱮᱡᱮᱜᱼᱟ, ᱥᱮᱨᱮᱧᱮᱜᱼᱟ, ᱱᱚᱣᱟ ᱠᱚᱫᱚ ᱟᱹᱞᱤᱧ ᱛᱮᱜᱮᱞᱤᱧ ᱪᱮᱫ ᱟᱠᱟᱜᱼᱟ᱾ ᱟᱹᱞᱤᱧᱟᱜ ᱠᱚᱨᱟᱢᱚᱛᱤ᱾ ᱦᱳᱭ, ᱟᱹᱞᱤᱧᱟᱜ ᱠᱚᱨᱟᱢᱚᱛᱤ ᱜᱮ᱾ ᱡᱚᱠᱷᱚᱱ ᱱᱚᱝᱠᱟ ᱠᱤᱱ ᱞᱟᱹᱭ ᱠᱮᱜᱼᱟ, ᱮᱱᱠᱷᱟᱱ ᱢᱟᱨᱟᱝ ᱵᱩᱨᱩ ᱫᱚ ᱚᱱᱟ ᱠᱚᱫᱚᱭ ᱟᱸᱡᱚᱢ ᱟᱠᱟᱜᱼᱟ᱾ ᱟᱸᱡᱚᱢ ᱠᱮᱜᱼᱟ, ᱟᱫᱚ ᱩᱱᱠᱤᱱ ᱴᱩᱰᱩ ᱨᱩᱥᱤᱠᱟ ᱠᱚᱲᱟ ᱪᱮᱛᱟᱱ ᱨᱮ ᱩᱱᱠᱤᱱ ᱨᱟᱹᱜᱤ ᱟᱹᱲᱤᱥ ᱦᱮᱡᱟᱜ ᱛᱟᱭᱟ᱾ ᱟᱪᱪᱷᱟ᱾ ᱦᱳᱭ᱾ ᱟᱫᱚ ᱮᱱᱠᱷᱟᱱ ᱩᱱᱠᱤᱱ ᱢᱟᱨᱟᱝ ᱵᱩᱨᱩᱭ ᱢᱮᱱᱮᱜᱼᱟ, ᱤᱧ ᱱᱚᱜᱼᱚᱭ ᱜᱩᱱ ᱵᱤᱨᱫᱟᱹ ᱩᱱᱟᱹᱜ ᱤᱧ ᱮᱢ ᱟᱠᱟᱫ ᱵᱤᱱᱟ ᱟᱹᱵᱤᱱ ᱢᱟᱹᱱᱢᱤ, ᱟᱨ ᱤᱧ ᱫᱚ ᱵᱟᱹᱵᱤᱱ ᱥᱚᱫᱚᱨ ᱞᱤᱫᱤᱧᱟ᱾ ᱦᱳᱭ᱾ ᱟᱹᱵᱤᱱ ᱫᱚ ᱤᱧ ᱫᱩᱧ ᱟᱫᱚ ᱵᱟᱹᱧ ᱥᱩᱛᱩᱜ ᱵᱤᱱᱟ᱾ ᱤᱧ ᱫᱚ ᱟᱹᱵᱤᱱᱟᱜ ᱛᱟᱲᱟᱢ ᱰᱟᱦᱟᱨ ᱨᱮ ᱮᱴᱠᱮᱴᱚᱬᱮ ᱡᱟᱸᱜᱮ ᱫᱟᱨᱟᱢᱤᱧ ᱫᱚᱦᱚᱭᱟ᱾ ᱮᱱᱠᱷᱟᱱ ᱟᱫᱚ ᱚᱱᱮ ᱚᱱᱠᱟ ᱠᱚ ᱠᱩᱞᱤ ᱵᱟᱲᱟ ᱠᱮᱫ ᱠᱤᱱᱟ ᱵᱩᱰᱷᱤ ᱮᱨᱟ ᱠᱚ᱾ ᱦᱮᱸ᱾ ᱡᱚᱠᱷᱚᱱ ᱠᱤᱱ ᱨᱩᱣᱟᱹᱲ ᱪᱟᱞᱟᱜ ᱠᱟᱱᱟ, ᱛᱩᱢᱫᱟᱜ ᱴᱟᱢᱟᱠ ᱠᱚᱠᱤᱱ ᱜᱚᱜ ᱟᱠᱟᱜᱼᱟ᱾ ᱦᱮᱸ᱾ ᱟᱨ ᱠᱤᱱ ᱨᱩᱣᱟᱹᱲ ᱪᱟᱞᱟᱜ ᱠᱟᱱ, ᱦᱮᱸ᱾ ᱟᱨ ᱩᱱᱠᱩ ᱵᱮᱥᱨᱟ ᱯᱟᱹᱨᱤᱥ ᱠᱚᱲᱟ ᱠᱚᱦᱚᱸ ᱠᱚ ᱯᱟᱸᱡᱟ ᱟᱠᱟᱫ ᱠᱤᱱᱟ ᱩᱠᱩ ᱩᱠᱩ ᱛᱮ᱾ ᱟᱪᱪᱷᱟ᱾ ᱚᱱᱮ ᱵᱟᱸᱫᱚ ᱱᱟᱹᱲᱤ ᱛᱮ ᱥᱤᱨᱟᱹᱢ ᱜᱷᱟᱴ ᱪᱮᱛᱟᱱ ᱨᱮ, ᱦᱮᱸ᱾ ᱦᱟᱱᱛᱮ ᱠᱷᱚᱱ ᱞᱤᱰᱩᱨ ᱟᱠᱟᱱ ᱞᱤᱭᱚᱨ ᱠᱚᱫᱚᱨ ᱚᱱᱟ ᱵᱟᱸᱫᱚ ᱱᱟᱹᱲᱤ ᱛᱮᱜᱮ ᱴᱩᱸᱰᱟᱹᱝ ᱴᱩᱸᱰᱟᱹᱝ ᱛᱮ ᱦᱟᱱᱟ ᱯᱟᱥᱴᱟ ᱠᱤᱱ ᱯᱟᱨᱚᱢᱮᱱᱟ᱾ ᱟᱪᱪᱷᱟ᱾ ᱮᱱᱠᱷᱟᱱ ᱠᱚ ᱧᱮᱞ ᱠᱮᱫ ᱠᱤᱱᱟ, ᱚᱦᱚ, ᱱᱚᱜᱼᱚ ᱱᱚᱣᱟ ᱵᱟᱸᱫᱚ ᱱᱟᱹᱲᱤ ᱛᱮᱜᱮ ᱱᱩᱠᱤᱱ ᱴᱩᱰᱩ ᱨᱩᱥᱤᱠᱟ ᱠᱚᱲᱟ ᱫᱚᱠᱤᱱ ᱦᱤᱡᱩᱜ ᱛᱮ ᱟᱨ ᱟᱵᱚᱨᱮᱱ ᱱᱩᱠᱤᱱ ᱢᱤᱥᱨᱟ ᱠᱚᱫᱚ ᱠᱚ ᱮᱱᱮᱡ ᱥᱮᱨᱮᱧᱟ᱾ ᱮᱱᱮᱡ ᱥᱮᱨᱮᱧᱟ᱾ ᱱᱩᱜᱼᱩ ᱱᱩᱠᱤᱱ ᱴᱩᱰᱩ ᱨᱩᱥᱤᱠᱟ ᱠᱚᱲᱟ ᱫᱚ, ᱦᱮᱸ᱾ ᱱᱩᱠᱤᱱ ᱫᱚ ᱵᱟᱵᱚᱱ ᱦᱮᱡ ᱦᱚᱪᱚ ᱟᱹᱠᱤᱱ ᱜᱮᱭᱟ᱾ ᱚᱦᱚ᱾ ᱮᱱᱠᱷᱟᱱ ᱟᱫᱚ ᱚᱱᱠᱟ ᱜᱮ ᱫᱚᱥᱟᱨ ᱦᱤᱞᱳᱜ ᱦᱚᱸ ᱠᱤᱱ ᱦᱮᱡ ᱮᱱᱟ᱾ ᱦᱮᱸ᱾ ᱦᱮᱡ ᱮᱱᱟ ᱠᱤᱱ ᱫᱚᱥᱟᱨ ᱦᱤᱞᱳᱜ ᱦᱚᱸ, ᱮᱱᱮᱡ ᱠᱟᱱᱟ ᱠᱚ, ᱥᱮᱨᱮᱧ ᱠᱟᱱᱟ ᱠᱚ᱾ ᱦᱮᱸ᱾ ᱟᱫᱚ ᱩᱱᱠᱩ ᱵᱮᱥᱨᱟ ᱠᱚᱲᱟ ᱫᱚᱠᱚ ᱪᱟᱞᱟᱣᱮᱱ ᱛᱮ, ᱦᱮᱸ᱾ ᱩᱱᱠᱤᱱ ᱴᱩᱰᱩ ᱨᱩᱥᱤᱠᱟ ᱠᱚᱲᱟ ᱢᱟ ᱟᱠᱷᱲᱟ ᱨᱮᱜᱮ ᱢᱮᱱᱟᱜ ᱠᱤᱱᱟ᱾ ᱦᱮᱸ᱾ ᱟᱨ ᱩᱱᱠᱩ ᱵᱮᱥᱨᱟ ᱠᱚᱲᱟ ᱫᱚ ᱪᱟᱞᱟᱣ ᱠᱟᱛᱮ, ᱦᱮᱸ᱾ ᱚᱱᱟ ᱵᱟᱸᱫᱚ ᱱᱟᱹᱲᱤ ᱫᱚ ᱟᱫᱷᱟ ᱫᱚᱠᱚ ᱢᱟᱜ ᱠᱷᱟᱹᱰᱤᱡ ᱟᱠᱟᱫᱼᱟ᱾ ᱚᱦᱚ᱾ ᱟᱫᱷᱟ ᱠᱚ ᱢᱟᱜ ᱛᱚᱯᱟᱜ ᱟᱠᱟᱫᱼᱟ᱾ ᱦᱮᱸ᱾ ᱟᱨ ᱠᱚ ᱦᱮᱡ ᱠᱟᱛᱮ ᱟᱠᱚ ᱦᱚᱸᱠᱚ ᱮᱱᱮᱡᱮᱜᱼᱟ, ᱥᱮᱨᱮᱧᱮᱜᱼᱟ᱾ ᱟᱪᱪᱷᱟ᱾ ᱦᱮᱡ ᱠᱟᱛᱮ ᱟᱠᱚ ᱦᱚᱸᱠᱚ ᱮᱱᱮᱡᱮᱜᱼᱟ, ᱥᱮᱨᱮᱧᱮᱜᱼᱟ᱾ ᱮᱱᱠᱷᱟᱱ ᱟᱫᱚ ᱩᱱᱠᱤᱱ ᱴᱩᱰᱩ ᱨᱩᱥᱤᱠᱟ ᱠᱚᱲᱟ ᱫᱚ ᱱᱚᱝᱠᱟ ᱜᱮ ᱮᱱᱮᱡ ᱥᱮᱨᱮᱧ ᱵᱷᱟᱜᱟᱣ ᱠᱟᱛᱮ ᱥᱤᱸᱜᱟᱹᱲ ᱵᱮᱲᱟ ᱨᱮᱭᱟᱜ ᱠᱟᱛᱷᱟ ᱠᱟᱱᱟ᱾ ᱟᱪᱪᱷᱟ᱾ ᱡᱚᱠᱷᱚᱱ ᱱᱟᱜ ᱠᱤᱱ ᱨᱩᱣᱟᱹᱲ ᱪᱟᱞᱟᱜ ᱠᱟᱱᱟ, ᱦᱮᱸ᱾ ᱟᱫᱚ ᱨᱩᱣᱟᱹᱲ ᱪᱟᱞᱟᱜ ᱠᱟᱱ ᱠᱷᱟᱱ ᱚᱱᱟ ᱵᱟᱸᱫᱚ ᱱᱟᱹᱲᱤ ᱛᱮᱜᱮ ᱴᱩᱸᱰᱟᱹᱝ ᱴᱩᱸᱰᱟᱹᱝ ᱛᱮᱠᱤᱱ ᱨᱩᱣᱟᱹᱲ ᱪᱟᱞᱟᱜ ᱠᱟᱱᱟ᱾ ᱟᱪᱪᱷᱟ᱾ ᱴᱩᱸᱰᱟᱹᱝ ᱴᱩᱸᱰᱟᱹᱝ ᱛᱮᱠᱤᱱ ᱨᱩᱣᱟᱹᱲ ᱪᱟᱞᱟᱜ ᱠᱟᱱᱟ, ᱛᱩᱢᱫᱟᱜ ᱴᱟᱢᱟᱠ ᱠᱚᱠᱤᱱ ᱜᱚᱜ ᱟᱠᱟᱜᱼᱟ᱾ ᱜᱚᱜ ᱟᱠᱟᱜᱼᱟ᱾ ᱴᱩᱸᱰᱟᱹᱝ ᱴᱩᱸᱰᱟᱹᱝ ᱛᱮ ᱨᱩᱣᱟᱹᱲ ᱪᱟᱞᱟᱜ ᱛᱮ ᱛᱟᱞᱟ ᱢᱟᱞᱟ ᱡᱚᱠᱷᱚᱱ ᱠᱤᱱ ᱥᱮᱴᱮᱨ ᱟᱠᱟᱱᱟ, ᱦᱮᱸ᱾ ᱵᱟᱸᱫᱚ ᱱᱟᱹᱲᱤ ᱫᱚ ᱛᱚᱯᱟᱜ ᱧᱩᱨ ᱮᱱᱟ᱾ ᱚᱦᱚ᱾ ᱵᱟᱸᱫᱚ ᱱᱟᱹᱲᱤ ᱫᱚ ᱛᱚᱯᱟᱜ ᱧᱩᱨ ᱮᱱᱟ᱾ ᱦᱮᱸ᱾ ᱛᱟᱞᱟ ᱢᱟᱞᱟ ᱵᱟᱱ ᱜᱟᱰᱟ ᱫᱟᱜ ᱨᱮ ᱵᱚᱦᱮᱞ ᱮᱱᱟ᱾ ᱵᱟᱵᱟ᱾ ᱥᱤᱸᱜᱟᱹᱲ ᱵᱮᱲᱟ ᱨᱮᱭᱟᱜ ᱠᱟᱛᱷᱟ ᱠᱟᱱᱟ᱾ ᱦᱮᱸ᱾ ᱦᱚᱲ ᱠᱚᱢᱟ ᱵᱟᱝ ᱠᱚ ᱛᱟᱦᱮᱸ ᱠᱟᱱᱟ᱾ ᱦᱮᱸ᱾ ᱜᱚᱴᱟ ᱧᱤᱫᱟᱹ ᱩᱱᱠᱤᱱ ᱫᱚ ᱫᱟᱜ ᱨᱮᱜᱮ ᱠᱤᱱ ᱵᱚᱦᱮᱞ ᱪᱟᱞᱟᱣ ᱮᱱᱟ᱾ ᱵᱚᱦᱮᱞ ᱪᱟᱞᱟᱣ ᱮᱱᱟ, ᱦᱚᱲ ᱥᱟᱶᱛᱮ ᱴᱟᱢᱟᱠ ᱛᱩᱢᱫᱟᱜ ᱠᱚ ᱡᱚᱛᱚ᱾ ᱦᱳᱭ᱾ ᱥᱟᱢᱟᱱ ᱦᱚᱸ ᱛᱟᱹᱠᱤᱱ ᱵᱮᱸᱰᱮᱨ ᱪᱟᱵᱟᱭᱮᱱᱟ᱾ ᱪᱮᱫ ᱥᱟᱢᱟᱱ ᱫᱚ? ᱪᱮᱠᱟᱛᱮ ᱦᱟᱨᱛᱟ ᱨᱮᱭᱟᱜ ᱠᱟᱱ ᱫᱚ᱾ ᱦᱳᱭ᱾ ᱛᱩᱢᱫᱟᱜ ᱴᱟᱢᱟᱠ ᱠᱚ᱾ ᱛᱩᱢᱫᱟᱜ ᱴᱟᱢᱟᱠ ᱠᱚ ᱮᱱᱛᱮ ᱵᱟᱭ ᱵᱮᱸᱰᱮᱨ ᱪᱟᱵᱟ᱾ ᱦᱳᱭ, ᱚᱱᱟ ᱜᱮᱞᱮ ᱢᱮᱱᱮᱜᱼᱟ ᱟᱞᱮ ᱦᱚᱸ᱾ ᱦᱳᱭ, ᱢᱟ ᱞᱟᱹᱭ᱾ ᱮᱱᱠᱷᱟᱱ ᱟᱫᱚ ᱮᱸᱜᱟᱧ ᱟᱨ ᱟᱹᱯᱩᱧ ᱠᱚ, ᱦᱮᱸ᱾ ᱟᱫᱚ ᱥᱤᱸᱜᱟᱹᱲ ᱵᱮᱲᱟ ᱨᱮᱭᱟᱜ ᱠᱟᱛᱷᱟ ᱠᱟᱱᱟ᱾ ᱦᱮᱸ᱾ ᱩᱱ ᱡᱚᱦᱚᱜ ᱢᱟ ᱦᱚᱲ ᱵᱟᱝ ᱠᱚ ᱛᱟᱦᱮᱸ ᱠᱟᱱᱟ, ᱵᱟᱝᱠᱷᱟᱱ ᱦᱩᱱᱟᱹᱝ ᱠᱚ ᱚᱣᱟᱨ ᱠᱮᱫ ᱠᱤᱱ ᱜᱮᱭᱟ᱾ ᱚᱣᱟᱨ ᱠᱮᱫ ᱠᱤᱱ ᱜᱮᱭᱟ᱾ ᱟᱫᱚ ᱪᱟᱹᱭ ᱟᱹᱛᱩ ᱨᱤᱱ ᱦᱚᱲ ᱫᱚ, ᱦᱮᱸ᱾ ᱚᱱᱟ ᱜᱟᱰᱟ ᱨᱮᱭᱟᱜ ᱫᱟᱜ ᱜᱮᱠᱚ ᱡᱚᱢ ᱧᱩᱭᱟ᱾ ᱟᱪᱪᱷᱟ᱾ ᱟᱪᱪᱷᱟ᱾ ᱮᱱᱠᱷᱟᱱ ᱴᱩᱰᱩ ᱨᱩᱥᱤᱠᱟ ᱨᱤᱱ ᱡᱟᱦᱟᱸᱭ ᱟᱹᱠᱤᱱ ᱨᱤᱱ ᱫᱩᱞᱟᱹᱲᱤᱭᱟᱹ ᱥᱩᱯᱩᱨ ᱥᱟᱹᱜᱟᱹᱭ, ᱦᱮᱸ᱾ ᱮᱱᱠᱷᱟᱱ ᱟᱫᱚ ᱟᱹᱠᱤᱱ ᱨᱤᱱ ᱫᱩᱞᱟᱹᱲᱤᱭᱟᱹ ᱴᱷᱤᱞᱤᱭᱟᱱ ᱛᱮ ᱥᱮᱛᱟᱜ ᱨᱮᱠᱤᱱ ᱟᱫᱚ ᱠᱤᱱ ᱚᱰᱚᱠ ᱟᱠᱟᱱᱟ ᱚᱱᱟ ᱜᱟᱰᱟ ᱨᱮᱭᱟᱜ ᱫᱟᱜ ᱱᱟᱦᱟᱜ, ᱡᱚᱢ ᱫᱟᱜ ᱱᱟᱦᱟᱜ ᱠᱤᱱ ᱤᱫᱤ ᱞᱟᱹᱜᱤᱫ᱾ ᱡᱚᱢ ᱫᱟᱜ? ᱦᱳᱭ᱾ ᱧᱩ ᱫᱚ ᱵᱟᱭ ᱜᱟᱱᱚᱜᱼᱟ? ᱮᱫᱟ, ᱧᱩ ᱡᱟᱦᱟᱸ ᱨᱮᱭᱟᱜ ᱫᱟᱜ ᱥᱤᱵᱤᱞᱟ, ᱚᱱᱟ ᱜᱮ ᱫᱟᱠᱟ ᱞᱮᱠᱷᱟᱱ ᱚᱱᱟ ᱜᱮ ᱡᱚᱢ ᱟᱨ ᱫᱟᱜ ᱫᱚᱠᱚ ᱢᱮᱛᱟᱜᱼᱟ, ᱚᱱᱟ ᱜᱮᱵᱚ ᱡᱚᱢ ᱫᱟᱜ ᱵᱚᱱ ᱢᱮᱛᱟᱜᱟᱜᱼᱟ᱾ ᱚ ᱦᱚᱸ, ᱥᱤᱵᱤᱞᱟᱜ ᱡᱚᱢ ᱫᱟᱜ᱾ ᱦᱳᱭ, ᱥᱤᱵᱤᱞᱟᱜ ᱡᱚᱢ᱾ ᱦᱳᱭ, ᱦᱳᱭ᱾ ᱮᱱᱠᱷᱟᱱ ᱟᱫᱚ ᱮᱸᱜᱟᱧ ᱟᱨ ᱟᱹᱯᱩᱧ ᱠᱚ, ᱟᱫᱚ ᱪᱟᱹᱭ ᱟᱹᱛᱩ ᱨᱤᱱ ᱫᱚ ᱚᱱᱟ ᱜᱟᱰᱟ ᱨᱮᱭᱟᱜ ᱜᱮᱠᱚ ᱫᱟᱜ ᱫᱟᱠᱟᱭᱟ ᱟᱨ ᱚᱱᱟ ᱜᱟᱰᱟ ᱨᱮᱭᱟᱜ ᱜᱮᱠᱚ ᱡᱚᱢ ᱫᱟᱜᱟ ᱢᱮᱱᱛᱮ᱾ ᱟᱫᱚ ᱴᱷᱤᱞᱤ ᱠᱚ ᱦᱮᱨᱢᱮᱫ ᱠᱟᱛᱮ ᱠᱤᱱ ᱦᱮᱡ ᱮᱱᱟ᱾ ᱟᱨ ᱩᱱᱠᱤᱱ ᱴᱩᱰᱩ ᱨᱩᱥᱤᱠᱟ ᱠᱚᱲᱟ ᱦᱚᱸ ᱞᱟᱛᱟᱨ ᱥᱮᱫ ᱨᱮ ᱚᱱᱟ ᱥᱟᱭᱟᱲ ᱠᱚ ᱚᱰᱟᱣ ᱞᱮᱜᱼᱟ, ᱚᱸᱰᱮ ᱠᱤᱱ ᱛᱟᱹᱯᱩᱜ ᱟᱠᱟᱱᱟ᱾ ᱢᱟ ᱛᱚ᱾ ᱥᱟᱭᱟ ᱨᱮᱠᱤᱱ ᱛᱟᱹᱯᱩᱜ ᱟᱠᱟᱱᱟ? ᱵᱟᱝᱟ, ᱚᱱᱮ ᱡᱟᱦᱟᱸ ᱢᱟᱨᱟᱝ ᱜᱟᱰᱟ ᱨᱮ ᱥᱟᱭᱟᱲ ᱠᱚ ᱚᱰᱟᱣ ᱠᱟᱜᱼᱟ, ᱚᱱᱟ ᱨᱮ ᱡᱟᱸᱡᱤᱫ ᱞᱮᱠᱟᱱᱟᱜ ᱢᱟᱨᱟᱝᱟᱜ ᱥᱟᱭᱟᱲ ᱵᱚᱱ ᱢᱮᱛᱟᱜᱟᱜᱼᱟ᱾ ᱥᱟᱭᱟ ᱫᱚ ᱵᱟᱝᱟ, ᱥᱟᱭᱟᱲ᱾ ᱦᱳᱭ, ᱥᱟᱭᱟᱲ᱾ ᱚᱱᱟ ᱦᱳᱭ, ᱢᱟ ᱞᱟᱹᱭ ᱢᱮ᱾ ᱦᱳᱭ᱾ ᱦᱳᱭ, ᱮᱱᱠᱷᱟᱱ ᱚᱸᱰᱮ ᱠᱤᱱ ᱛᱟᱹᱯᱩᱜ ᱟᱠᱟᱱᱟ᱾ ᱡᱚᱠᱷᱚᱱ ᱱᱟᱦᱟᱜ ᱩᱱᱠᱤᱱ ᱟᱹᱠᱤᱱ ᱨᱤᱱ ᱫᱩᱞᱟᱹᱲᱤᱭᱟᱹ ᱠᱤᱱ ᱦᱮᱡ ᱟᱠᱟᱱᱟ, ᱟᱨ ᱡᱚᱠᱷᱚᱱ ᱱᱚᱝᱠᱟ ᱴᱷᱤᱞᱤ ᱱᱚᱝᱠᱟ ᱵᱷᱩᱨᱟᱹᱜ ᱠᱟᱛᱮ ᱠᱤᱱ ᱱᱚᱝᱠᱟ ᱫᱟᱜ ᱠᱤᱱ ᱵᱷᱩᱨᱟᱹᱜᱟ ᱢᱮᱱᱛᱮ ᱦᱮᱞᱠᱟᱣ ᱟᱛᱮ ᱱᱚᱝᱠᱟ ᱠᱤᱱ ᱠᱚᱭᱚᱜ ᱞᱮᱜᱼᱟ ᱫᱚ, ᱟᱨ ᱚᱸᱰᱮ ᱢᱟ ᱵᱟᱨᱭᱟ ᱴᱩᱰᱩ ᱨᱩᱥᱤᱠᱟ ᱠᱚᱲᱟ ᱠᱤᱱ ᱛᱟᱦᱮᱸ ᱠᱟᱱᱟ᱾ ᱮᱱᱠᱷᱟᱱ ᱢᱤᱫ ᱦᱚᱲ ᱫᱚ ᱛᱟᱹᱠᱤᱱᱮ ᱢᱮᱛᱟᱭ ᱠᱟᱱᱟ, "ᱫᱩ, ᱟᱢ ᱫᱚ ᱪᱟᱞᱟᱜ ᱢᱮ ᱟᱹᱛᱩ ᱨᱮ, ᱢᱤᱫ ᱵᱟᱨ ᱦᱚᱲ ᱦᱚᱦᱚ ᱟᱹᱜᱩ ᱠᱚᱢᱮ, ᱟᱨ ᱩᱱᱠᱤᱱ ᱵᱟᱨ ᱦᱚᱲ ᱫᱚ ᱤᱧ ᱦᱟᱸᱜ ᱱᱚᱛᱮ ᱟᱛᱨᱟᱧ ᱚᱨ ᱚᱰᱚᱠ ᱠᱟᱹᱠᱤᱱᱟ᱾" ᱮᱱᱠᱷᱟᱱ ᱢᱤᱫ ᱦᱚᱲ ᱫᱚ ᱛᱟᱹᱠᱤᱱᱮ ᱪᱟᱞᱟᱣᱮᱱᱟ, ᱴᱚᱞᱟᱭ ᱪᱟᱞᱟᱣᱮᱱᱟ, ᱟᱨ ᱪᱟᱹᱭ ᱟᱹᱛᱩ ᱠᱷᱚᱱ ᱩᱱᱠᱩ ᱦᱚᱲ ᱠᱚ ᱛᱟᱨᱟᱭ ᱦᱚᱦᱚ ᱟᱹᱜᱩ ᱠᱮᱫ ᱠᱚᱣᱟ, ᱟᱨ ᱢᱤᱫ ᱦᱚᱲ ᱫᱚ ᱟᱛᱨᱟ ᱫᱚᱭ ᱚᱨ ᱚᱰᱚᱠ ᱟᱠᱟᱫ ᱠᱤᱱᱟ᱾ ᱴᱚᱞᱟ ᱨᱤᱱ ᱦᱚᱲ ᱠᱚ ᱦᱮᱡ ᱮᱱᱟ ᱟᱨ ᱠᱚ ᱧᱮᱞᱮᱫ ᱠᱤᱱᱟ, ᱱᱩᱠᱤᱱ ᱢᱟ ᱴᱩᱰᱩ ᱨᱩᱥᱤᱠᱟ ᱠᱚᱲᱟ ᱠᱟᱱᱟ ᱠᱤᱱ᱾ ᱴᱩᱰᱩ ᱨᱩᱥᱤᱠᱟ ᱠᱚᱲᱟ ᱠᱟᱱᱟ ᱠᱤᱱ᱾ ᱟᱫᱚ ᱩᱱᱠᱤᱱ ᱴᱩᱰᱩ ᱨᱩᱥᱤᱠᱟ ᱠᱚᱲᱟ ᱦᱚᱸᱠᱚ ᱦᱚᱵᱚᱨ ᱠᱮᱫ ᱠᱤᱱᱟ ᱟᱨ ᱠᱚ ᱤᱫᱤ ᱠᱮᱫ ᱠᱤᱱᱟ᱾ ᱟᱹᱛᱩ ᱥᱮᱫ? ᱦᱳᱭ, ᱟᱹᱛᱩ ᱠᱚ ᱤᱫᱤ ᱠᱮᱫ ᱠᱤᱱᱟ᱾ ᱜᱚᱜ ᱤᱫᱤ ᱠᱮᱫ ᱠᱤᱱᱟ ᱠᱚ? ᱦᱳᱭ, ᱜᱚᱜ ᱤᱫᱤ ᱠᱮᱫ ᱠᱤᱱᱟ ᱠᱚ᱾ ᱟᱨ ᱥᱟᱢᱟᱱ ᱠᱚᱦᱚᱸ ᱯᱟᱞᱮ ᱛᱟᱹᱠᱤᱱ ᱠᱚ ᱦᱚᱵᱚᱨ ᱟᱠᱟᱜᱼᱟ᱾ ᱪᱮᱫ ᱥᱟᱢᱟᱱ? ᱚᱱᱟ ᱛᱩᱢᱫᱟᱜ ᱴᱟᱢᱟᱠ ᱠᱚᱜᱮ᱾ ᱦᱳᱭ᱾ ᱦᱳᱭ᱾ ᱮᱱᱠᱷᱟᱱ ᱟᱫᱚ ᱮᱸᱜᱟᱧ ᱟᱨ ᱟᱹᱯᱩᱧ ᱠᱚ, ᱟᱫᱚ ᱩᱱᱠᱤᱱ ᱴᱩᱰᱩ ᱨᱩᱥᱤᱠᱟ ᱠᱚᱲᱟ ᱫᱚ ᱟᱫᱚ ᱩᱱᱠᱤᱱ ᱵᱮᱥᱨᱟ ᱠᱩᱲᱤ ᱚᱲᱟᱜ ᱨᱮᱜᱮ ᱠᱚ ᱛᱟᱦᱮᱸᱭᱮᱱᱟ᱾ ᱟᱪᱪᱷᱟ᱾ ᱩᱱᱠᱤᱱ ᱵᱮᱥᱨᱟ ᱠᱩᱲᱤ ᱚᱲᱟᱜ ᱨᱮᱜᱮ ᱠᱤᱱ ᱛᱟᱦᱮᱸᱭᱮᱱᱟ᱾ ᱟᱨ ᱥᱮᱸᱜᱮᱞ ᱠᱚᱛᱮ ᱠᱚ ᱥᱮᱠᱟᱣ ᱠᱮᱫ ᱠᱤᱱᱟ, ᱠᱮᱴᱮᱡ ᱮᱱᱟ ᱠᱤᱱ᱾ ᱟᱨ ᱵᱮᱥ ᱵᱮᱥᱟᱜ ᱡᱚᱢ ᱧᱩ ᱩᱱᱠᱤᱱ ᱵᱮᱥᱨᱟ ᱠᱩᱲᱤ ᱩᱱᱠᱤᱱ ᱴᱩᱰᱩ ᱨᱩᱥᱤᱠᱟ ᱠᱚᱲᱟ ᱠᱤᱱ ᱮᱢᱟᱫ ᱠᱤᱱᱟ᱾ ᱟᱪᱪᱷᱟ᱾ ᱩᱱᱠᱤᱱ ᱦᱚᱸ ᱡᱚᱢ ᱧᱩ ᱠᱮᱜᱼᱟ ᱠᱤᱱ, ᱦᱚᱲᱢᱚ ᱠᱚᱠᱤᱱ ᱠᱮᱴᱮᱡ ᱮᱱᱟ᱾ ᱥᱤᱨ ᱠᱚᱦᱚᱸ ᱠᱮᱴᱮᱡᱚᱜ ᱜᱮᱭᱟ ᱥᱮᱠᱟᱣ ᱛᱮ᱾ ᱦᱳᱭ, ᱢᱟ ᱞᱟᱹᱭ ᱢᱮ᱾ ᱦᱳᱭ᱾ ᱦᱳᱭ᱾ ᱮᱱᱠᱷᱟᱱ ᱟᱫᱚ ᱱᱚᱝᱠᱟ ᱟᱫᱚ ᱵᱮᱥ ᱵᱟᱲᱟᱭᱮᱱ ᱠᱷᱟᱱ ᱫᱚᱠᱤᱱ, ᱟᱫᱚ ᱚᱲᱟᱜ ᱨᱮᱠᱤᱱ ᱫᱩᱲᱩᱵ ᱟᱠᱟᱱ, ᱩᱱ ᱵᱮᱲᱟ ᱨᱮ ᱟᱫᱚ ᱠᱤᱱ ᱩᱭᱦᱟᱹᱨᱮᱜᱼᱟ᱾ ᱟᱪᱪᱷᱟ᱾ ᱟᱫᱚ ᱪᱮᱫ ᱠᱤᱱ ᱩᱭᱦᱟᱹᱨᱮᱜᱼᱟ, ᱪᱮᱫ ᱞᱮᱠᱟ ᱫᱚ ᱵᱟᱝᱟ, ᱚᱱᱟ ᱜᱮ ᱫᱮᱞᱟ ᱢᱟᱲᱟᱝ ᱥᱮᱫ ᱵᱚᱱ ᱟᱸᱡᱚᱢ ᱞᱮᱜᱮ᱾ ᱟᱪᱪᱷᱟ᱾ ᱵᱟᱝ ᱫᱚ ᱪᱟᱸᱫᱚ ᱵᱚᱸᱜᱟ ᱜᱮ ᱱᱤᱱᱮ ᱢᱟᱭᱟ, ᱵᱟᱝ ᱫᱚ ᱵᱟᱱ ᱜᱟᱰᱟ ᱜᱮ ᱵᱟᱹᱭᱨᱤ᱾ ᱵᱟᱝ ᱫᱚ ᱱᱟᱹᱲᱤ ᱫᱚ ᱛᱚᱯᱟᱜ ᱧᱩᱨᱮᱱ᱾ ᱦᱮᱸ᱾ ᱟᱫᱚ ᱩᱱᱠᱤᱱ ᱴᱩᱰᱩ ᱨᱩᱥᱤᱠᱟ ᱠᱚᱲᱟ ᱫᱚ, ᱟᱪᱪᱷᱟ, ᱚᱲᱟᱜ ᱨᱮ ᱟᱫᱚ ᱱᱚᱜᱼᱚ ᱱᱚᱝᱠᱟ ᱠᱤᱱ ᱩᱭᱦᱟᱹᱨᱮᱜᱼᱟ᱾ ᱦᱮᱸ᱾ ᱵᱟᱝ ᱫᱚ ᱪᱟᱸᱫᱚ ᱵᱚᱸᱜᱟ ᱜᱮ ᱱᱤᱨᱢᱟᱭᱟ, ᱵᱟᱝ ᱫᱚ ᱵᱟᱱ ᱜᱟᱰᱟ ᱫᱟᱜ ᱜᱮ ᱵᱟᱹᱭᱨᱤ, ᱵᱟᱹᱭᱨᱤ᱾ ᱵᱟᱝ ᱫᱚ ᱱᱟᱹᱲᱤ ᱫᱚ ᱛᱚᱯᱟᱜ ᱧᱩᱨᱮᱱ, ᱛᱚᱯᱟᱜ ᱧᱩᱨᱮᱱ᱾ ᱛᱟᱞᱟ ᱯᱟᱞᱟ ᱵᱟᱱ ᱜᱟᱰᱟ ᱫᱟᱜ ᱨᱮ᱾ ᱦᱮᱸ᱾ ᱟᱫᱚ ᱠᱤᱱ ᱢᱮᱱᱮᱜᱼᱟ, ᱦᱮᱸ᱾ ᱟᱞᱟᱝ ᱢᱟ ᱚᱠᱚᱭ ᱥᱟᱞᱟᱜ ᱨᱟᱹᱜᱤ ᱨᱟᱹᱯᱟᱹᱜᱤ ᱠᱟᱛᱷᱟ ᱜᱮ ᱵᱟᱞᱟᱝ ᱨᱚᱯᱚᱲ ᱟᱠᱟᱱᱟ᱾ ᱦᱮᱸ᱾ ᱚᱠᱚᱭ ᱥᱟᱞᱟᱜ ᱚᱱᱠᱟᱱᱟᱜ ᱨᱟᱹᱜᱤ ᱟᱹᱲᱤᱥ ᱦᱚᱲ ᱜᱮᱞᱟᱝ ᱵᱟᱝ ᱠᱟᱱᱟ᱾ ᱵᱟᱝ ᱠᱟᱱᱟ᱾ ᱢᱮᱱᱠᱷᱟᱱ ᱟᱞᱟᱝᱟᱜ ᱛᱟᱲᱟᱢ ᱦᱚᱨ ᱨᱮ ᱱᱚᱝᱠᱟᱱᱟᱜ ᱡᱟᱸᱜᱮ ᱫᱟᱨᱟᱢ ᱪᱮᱫ ᱞᱟᱹᱜᱤᱫ ᱦᱤᱡᱩᱜ ᱠᱟᱱᱟ? ᱦᱮᱸ, ᱦᱮᱸ᱾ ᱟᱫᱚ ᱱᱚᱜᱼᱚ ᱱᱚᱝᱠᱟ ᱠᱤᱱ ᱜᱟᱯᱟᱞᱢᱟᱨᱟᱣ ᱮᱱᱟ᱾ ᱦᱮᱸ᱾ ᱟᱫᱚ ᱥᱤᱸᱜᱟᱹᱲ ᱵᱮᱲᱟ ᱟᱨᱦᱚᱸ ᱟᱠᱷᱲᱟ ᱨᱮ ᱛᱩᱢᱫᱟᱜ ᱴᱟᱢᱟᱠ ᱟᱛᱮ ᱠᱤᱱ ᱪᱟᱞᱟᱣ ᱮᱱᱟ᱾ ᱟᱪᱪᱷᱟ᱾ ᱛᱩᱢᱫᱟᱜ ᱴᱟᱢᱟᱠ ᱟᱛᱮ ᱠᱤᱱ ᱪᱟᱞᱟᱣ ᱮᱱᱟ᱾ ᱦᱮᱸ᱾ ᱟᱨ ᱩᱱᱠᱤᱱ ᱵᱮᱥᱨᱟ ᱱᱟᱪᱚᱱᱤᱭᱟᱹ ᱠᱚᱠᱤᱱ ᱮᱱᱮᱡ ᱥᱮᱨᱮᱧᱮᱫ ᱠᱚᱣᱟ᱾ ᱟᱨ ᱡᱚᱠᱷᱚᱱ ᱛᱩᱢᱫᱟᱜ ᱠᱤᱱ ᱨᱩ ᱜᱚᱫ ᱠᱮᱜᱼᱟ, ᱡᱚᱛᱚ ᱦᱚᱲ ᱠᱚ ᱚᱰᱚᱠ ᱜᱚᱫ ᱮᱱᱟ᱾ ᱦᱮᱸ᱾ ᱟᱨ ᱮᱱᱠᱷᱟᱱ ᱟᱹᱠᱤᱱ ᱨᱤᱱ ᱡᱟᱦᱟᱸᱭ ᱫᱩᱞᱟᱹᱲᱤᱭᱟᱹ, ᱟᱫᱚ ᱩᱱᱠᱤᱱ ᱦᱟᱸᱜ ᱪᱮᱫ ᱞᱮᱠᱟ ᱠᱤᱱ ᱥᱮᱨᱮᱧ ᱜᱚᱫᱮᱜᱼᱟ, ᱦᱮᱸ, ᱚᱱᱟ ᱜᱮ ᱫᱮᱞᱟ ᱢᱟᱲᱟᱝ ᱥᱮᱫ ᱵᱚᱱ ᱟᱸᱡᱚᱢ ᱞᱮᱜᱮ᱾ ᱫᱮᱞᱟ ᱵᱚᱱ᱾ ᱱᱚᱣᱟ ᱫᱚ ᱵᱟᱝ ᱠᱟᱱ ᱫᱷᱚᱨᱚᱢ ᱫᱟᱲᱮ, ᱮ ᱵᱟᱹᱵᱩ ᱠᱚᱪᱮ ᱞᱤᱴᱟᱹ ᱢᱚᱬᱮ᱾ ᱱᱚᱣᱟ ᱫᱚ ᱟᱹᱞᱤᱧᱟᱜ ᱞᱟᱦᱟ ᱠᱟᱞᱚᱲᱮ, ᱠᱚᱨᱚᱢ ᱠᱚᱯᱟᱲ ᱫᱟᱲᱮ᱾ ᱱᱚᱣᱟ ᱫᱚ ᱟᱹᱞᱤᱧᱟᱜ ᱞᱟᱦᱟ ᱠᱟᱞᱚᱲᱮ, ᱠᱚᱨᱚᱢ ᱠᱚᱯᱟᱲ ᱫᱟᱲᱮ᱾ ᱩᱱᱠᱤᱱ ᱴᱩᱰᱩ ᱨᱩᱥᱤᱠᱟ ᱨᱤᱱ ᱟᱹᱠᱤᱱ ᱨᱤᱱ ᱫᱩᱞᱟᱹᱲᱤᱭᱟᱹ ᱟᱫᱚ ᱱᱚᱜᱼᱚ ᱱᱚᱝᱠᱟ ᱠᱤᱱ ᱥᱮᱨᱮᱧᱮᱜᱼᱟ᱾ ᱟᱪᱪᱷᱟ᱾ ᱱᱚᱣᱟ ᱫᱚ ᱵᱟᱝ ᱠᱟᱱ ᱫᱷᱚᱨᱚᱢ ᱫᱟᱲᱮ, ᱦᱮᱸ᱾ ᱮᱛᱚᱢ ᱠᱚ ᱡᱮ ᱞᱤᱴᱟᱹ ᱢᱚᱬᱮ, ᱦᱮᱸ᱾ ᱱᱚᱣᱟ ᱫᱚ ᱟᱹᱞᱤᱧᱟᱜ ᱞᱟᱴᱷᱟ ᱞᱚᱲᱮ, ᱟᱪᱪᱷᱟ᱾ ᱜᱚᱨᱚᱢ ᱠᱚᱯᱟᱲ ᱫᱟᱲᱮ᱾ ᱟᱪᱪᱷᱟ, ᱟᱪᱪᱷᱟ, ᱟᱪᱪᱷᱟ᱾ ᱮᱱᱠᱷᱟᱱ ᱩᱱᱠᱤᱱ ᱴᱩᱰᱩ ᱨᱩᱥᱤᱠᱟ ᱠᱚᱲᱟ ᱢᱟ, ᱦᱮᱸ᱾ ᱛᱩᱢᱫᱟᱜ ᱠᱤᱱ ᱨᱩᱭᱮᱜᱼᱟ ᱟᱨ ᱩᱱᱠᱤᱱ ᱟᱹᱠᱤᱱ ᱨᱤᱱ ᱫᱩᱞᱟᱹᱲᱤᱭᱟᱹ ᱡᱟᱦᱟᱸ ᱠᱤᱱ ᱥᱮᱨᱮᱧᱮᱜᱼᱟ, ᱦᱮᱸ᱾ ᱚᱱᱟ ᱠᱤᱱ ᱟᱛᱮᱱ ᱟᱠᱟᱜᱼᱟ᱾ ᱟᱪᱪᱷᱟ᱾ ᱟᱫᱚ ᱠᱚ ᱮᱱᱮᱡ ᱠᱮᱜᱼᱟ ᱠᱚ, ᱥᱮᱨᱮᱧ ᱠᱮᱜᱼᱟ ᱠᱚ᱾ ᱦᱮᱸ᱾ ᱮᱱᱮᱡ ᱥᱮᱨᱮᱧ ᱵᱷᱟᱜᱟᱣ ᱠᱟᱛᱮ ᱡᱚᱠᱷᱚᱱ ᱚᱲᱟᱜ ᱠᱤᱱ ᱨᱩᱣᱟᱹᱲ ᱦᱮᱡ ᱟᱠᱟᱱᱟ, ᱦᱮᱸ᱾ ᱟᱨ ᱱᱟᱦᱟᱜ ᱡᱚᱠᱷᱚᱱ ᱚᱲᱟᱜ ᱨᱮ ᱢᱮᱱᱟᱜ ᱠᱤᱱᱟ, ᱩᱱ ᱵᱮᱲᱟ ᱨᱮ ᱟᱫᱚ ᱟᱹᱠᱤᱱ ᱟᱹᱠᱤᱱ ᱠᱤᱱ ᱜᱟᱯᱟᱞᱢᱟᱨᱟᱣ ᱠᱟᱱᱟ᱾ ᱦᱮᱸ᱾ ᱮ ᱵᱷᱟᱹᱭ, ᱦᱮᱸ᱾ ᱱᱚᱜᱼᱚᱭ ᱡᱟᱦᱟᱸ ᱵᱟᱸᱫᱚ ᱱᱟᱹᱲᱤ ᱠᱚ ᱛᱚᱯᱟᱜ ᱧᱩᱨᱮᱱ, ᱦᱮᱸ᱾ ᱱᱚᱜᱼᱚ ᱱᱚᱣᱟ ᱫᱚ ᱱᱩᱭ ᱟᱞᱟᱝ ᱨᱤᱱ ᱱᱩᱠᱤᱱ ᱫᱩᱞᱟᱹᱲᱤᱭᱟᱹ ᱠᱟᱹᱨᱤᱜᱚᱞ ᱠᱟᱱ ᱜᱮᱭᱟ᱾ ᱦᱮᱸ᱾ ᱟᱞᱟᱝ ᱫᱚ ᱱᱚᱣᱟ ᱪᱟᱹᱭ ᱟᱹᱛᱩ ᱨᱮᱫᱚ ᱵᱟᱞᱟᱝ ᱛᱟᱦᱮᱱᱟ᱾ ᱦᱮᱸ᱾ ᱟᱨ ᱱᱚᱰᱮ ᱫᱚ ᱵᱟᱞᱟᱝ ᱛᱟᱦᱮᱱᱟ, ᱟᱵᱚ ᱫᱚ ᱫᱮᱞᱟ ᱟᱞᱟᱝ ᱫᱚ ᱟᱵᱚ ᱢᱟᱰᱮᱭᱟ ᱟᱹᱛᱩ ᱛᱮᱜᱮ ᱞᱟᱝ ᱨᱩᱣᱟᱹᱲ ᱪᱟᱞᱟᱜᱼᱟ᱾ ᱦᱮᱸ᱾ ᱢᱟᱰᱮᱭᱟ ᱟᱹᱛᱩ ᱛᱮᱜᱮ ᱞᱟᱝ ᱨᱩᱣᱟᱹᱲ ᱪᱟᱞᱟᱜᱼᱟ, ᱱᱚᱰᱮ ᱫᱚ ᱵᱟᱞᱟᱝ ᱛᱟᱦᱮᱱᱟ᱾ ᱦᱮᱸ᱾ ᱮᱱᱠᱷᱟᱱ ᱟᱫᱚ ᱩᱱᱠᱤᱱ ᱴᱩᱰᱩ ᱨᱩᱥᱤᱠᱟ ᱠᱚᱲᱟ ᱫᱚ ᱚᱱᱮ ᱮᱱᱮᱡ ᱥᱮᱨᱮᱧ ᱵᱮᱲᱟ ᱨᱮᱜᱮ ᱚᱱᱮ ᱩᱱᱠᱤᱱ ᱟᱹᱠᱤᱱ ᱨᱤᱱ ᱫᱩᱞᱟᱹᱲᱤᱭᱟᱹ ᱡᱚᱠᱷᱚᱱ ᱚᱱᱠᱟ ᱠᱤᱱ ᱥᱮᱨᱮᱧ ᱟᱠᱟᱜᱼᱟ, ᱦᱮᱸ᱾ ᱟᱫᱚ ᱚᱱᱟ ᱥᱮᱨᱮᱧ ᱟᱸᱡᱚᱢ ᱛᱮᱜᱮ ᱩᱱᱠᱤᱱ ᱫᱚ ᱟᱹᱰᱤ ᱨᱟᱹᱜᱤ ᱟᱹᱲᱤᱥ ᱠᱤᱱ ᱵᱩᱡᱷᱟᱹᱣ ᱠᱮᱜᱼᱟ᱾ ᱦᱮᱸ᱾ ᱟᱪᱪᱷᱟ᱾ ᱟᱫᱚ ᱱᱚᱝᱠᱟ ᱜᱮ ᱥᱚᱨᱦᱟᱭ ᱯᱟᱨᱟᱵᱽ ᱫᱟᱨᱟᱭ ᱠᱟᱱ ᱠᱷᱟᱱ, ᱦᱮᱸ᱾ ᱜᱟᱹᱭ ᱫᱟᱬᱟᱱ ᱧᱩᱛᱩᱢ ᱛᱮ, ᱦᱮᱸ᱾ ᱛᱩᱢᱫᱟᱜ ᱴᱟᱢᱟᱠ ᱠᱚᱠᱤᱱ ᱜᱚᱜ ᱠᱮᱜᱼᱟ᱾ ᱦᱮᱸ᱾ ᱟᱨ ᱫᱩᱣᱟᱹᱨ ᱫᱩᱣᱟᱹᱨ ᱜᱟᱹᱭ ᱫᱟᱬᱟᱱ ᱧᱩᱛᱩᱢ ᱛᱮ ᱩᱱᱠᱤᱱ ᱫᱚ ᱚᱱᱟ ᱜᱟᱹᱭ ᱫᱟᱬᱟ ᱫᱟᱬᱟ ᱛᱮᱜᱮ ᱦᱟᱱᱟ ᱟᱠᱚ ᱢᱟᱰᱮ ᱟᱹᱛᱩ ᱫᱚᱠᱤᱱ ᱨᱩᱣᱟᱹᱲ ᱪᱟᱞᱟᱣᱮᱱᱟ᱾ ᱟᱪᱪᱷᱟ᱾ ᱢᱟᱰᱮ ᱟᱹᱛᱩ ᱠᱤᱱ ᱨᱩᱣᱟᱹᱲ ᱪᱟᱞᱟᱣᱮᱱᱟ᱾ ᱦᱮᱸ᱾ ᱟᱨ ᱮᱱᱠᱷᱟᱱ ᱫᱚ ᱦᱟᱸᱰᱮ ᱪᱟᱹᱭ ᱟᱹᱛᱩ ᱨᱮᱢᱟ ᱟᱠᱷᱲᱟ ᱢᱟ ᱱᱤᱥᱚᱱ ᱟᱠᱟᱱᱟ᱾ ᱱᱤᱥᱚᱱ ᱟᱠᱟᱱᱟ᱾ ᱥᱤᱸᱜᱟᱹᱲ ᱵᱮᱲᱟ ᱨᱮ ᱡᱚᱠᱷᱚᱱ ᱠᱚ ᱮᱱᱮᱡ ᱥᱮᱨᱮᱧᱮᱜᱼᱟ ᱪᱟᱹᱭ ᱟᱹᱛᱩ ᱨᱮ, ᱦᱮᱸ᱾ ᱮᱱᱠᱷᱟᱱ ᱟᱹᱠᱤᱱ ᱨᱤᱱ ᱫᱩᱞᱟᱹᱲᱤᱭᱟᱹ ᱦᱚᱸ ᱢᱮᱱᱟᱜ ᱠᱤᱱᱟ᱾ ᱦᱮᱸ᱾ ᱟᱫᱚ ᱩᱱᱠᱤᱱ ᱟᱹᱰᱤ ᱡᱳᱨ ᱠᱚ ᱮᱱᱮᱡ ᱥᱮᱨᱮᱧᱮᱫ ᱨᱮᱦᱚᱸ ᱟᱹᱠᱤᱱᱟᱜ ᱢᱚᱱᱮ ᱫᱚ ᱵᱟᱹᱪᱩᱜ ᱛᱟᱹᱠᱤᱱᱟ ᱱᱚᱰᱮ ᱫᱚ᱾ ᱦᱮᱸ᱾ ᱵᱟᱹᱪᱩᱜ ᱛᱟᱹᱠᱤᱱᱟ᱾ ᱟᱫᱚ ᱩᱱᱠᱤᱱ ᱟᱹᱠᱤᱱ ᱨᱤᱱ ᱫᱩᱞᱟᱹᱲᱤᱭᱟᱹ ᱚᱠᱟ ᱞᱮᱠᱟ, ᱪᱮᱫ ᱞᱮᱠᱟ ᱛᱟᱹᱠᱤᱱ, ᱚᱠᱟᱨᱮ ᱢᱚᱱᱮ ᱢᱮᱱᱟᱜᱼᱟ, ᱦᱮᱸ᱾ ᱚᱱᱟ ᱜᱮ ᱫᱮᱞᱟ ᱢᱟᱲᱟᱝ ᱥᱮᱫ ᱵᱚᱱ ᱟᱸᱡᱚᱢ ᱞᱮᱜᱮ᱾ ᱟᱪᱪᱷᱟ, ᱟᱪᱪᱷᱟ᱾ ᱟᱹᱛᱩ ᱵᱟᱦᱤᱨ ᱯᱩᱱ ᱠᱚᱲᱟ ᱯᱩᱠᱩᱨᱤᱨ ᱮᱠᱞᱟ ᱥᱮᱨᱟᱞᱤᱢ ᱡᱚᱞᱨᱮ ᱥᱮᱨᱟᱞᱤᱢ ᱡᱟᱞᱤᱭᱟ ᱠᱟᱱ ᱫᱟᱜᱮ ᱜᱚᱢᱨᱟᱜᱮ᱾ ᱡᱚᱞᱨᱮ ᱥᱮᱨᱟᱞᱤᱢ ᱡᱟᱞᱤᱭᱟ ᱠᱟᱱ ᱫᱟᱭᱟᱜᱮ ᱜᱚᱢᱨᱟᱜᱮ᱾ ᱠᱩᱲᱤ ᱫᱚ, ᱦᱮᱸ᱾ ᱟᱫᱚ ᱩᱱᱟᱹᱜ ᱡᱳᱨ ᱟᱠᱷᱲᱟ ᱨᱮᱠᱚ ᱨᱩᱭᱮᱫ ᱨᱮᱦᱚᱸ, ᱦᱮᱸ᱾ ᱟᱫᱚ ᱩᱱᱠᱤᱱᱟᱜ ᱢᱚᱱᱮ ᱫᱚ ᱴᱩᱰᱩ ᱨᱩᱥᱤᱠᱟ ᱠᱚᱲᱟ ᱨᱮᱜᱮ᱾ ᱟᱪᱪᱷᱟ, ᱟᱪᱪᱷᱟ᱾ ᱟᱫᱚ ᱚᱱᱮ ᱚᱱᱠᱟ ᱠᱤᱱ ᱢᱮᱱᱮᱜᱼᱟ, ᱦᱮᱸ᱾ ᱟᱹᱛᱩ ᱵᱟᱦᱮᱨ ᱯᱩᱱ ᱠᱚᱬ ᱯᱩᱠᱷᱩᱨᱤ ᱨᱮ, ᱦᱮᱸ᱾ ᱮᱠᱞᱟ ᱥᱮᱨᱟᱞᱤᱢ ᱩᱱᱩᱢᱮᱱᱮ᱾ ᱦᱮᱸ᱾ ᱡᱷᱚᱞ ᱨᱮ ᱥᱮᱨᱟᱞᱤᱢ ᱡᱷᱟᱹᱞᱤ ᱟᱠᱟᱱ, ᱦᱮᱸ᱾ ᱫᱟᱭᱟ ᱜᱮᱜᱚᱢ ᱨᱟᱜᱮ᱾ ᱦᱮᱸ᱾ ᱤᱧ ᱦᱚᱸ ᱥᱮᱨᱟᱞᱤ ᱟᱢ ᱞᱮᱠᱟ ᱜᱮ, ᱦᱮᱸ᱾ ᱜᱟᱛᱮ ᱢᱟᱭᱟ ᱛᱤᱧ ᱛᱚᱞ ᱟᱠᱟᱱ᱾ ᱦᱮᱸ᱾ ᱡᱤᱣᱤ ᱢᱟ ᱡᱟᱞᱟ ᱨᱤᱧ ᱡᱷᱟᱹᱞᱤ ᱟᱠᱟᱱ᱾ ᱡᱷᱟᱹᱞᱤ ᱟᱠᱟᱱ᱾ ᱫᱟᱭᱟ ᱜᱮᱜᱚᱧ ᱨᱟᱜᱮ᱾ ᱫᱟᱭᱟ ᱜᱤᱧ ᱨᱟᱜᱮᱜᱼᱟ᱾ ᱥᱩᱛᱟᱹᱢ ᱵᱟᱝ ᱥᱮᱧ ᱛᱚᱯᱟᱜ ᱵᱟᱲᱟᱭ, ᱦᱮᱸ᱾ ᱵᱟᱵᱮᱨ ᱵᱟᱝ ᱥᱮ ᱜᱟᱹᱴᱤᱧ ᱨᱟᱲᱟᱭ᱾ ᱦᱮᱸ᱾ ᱛᱚᱯᱚᱞ ᱟᱠᱟᱱ ᱢᱟᱭᱟ ᱫᱚ ᱜᱚ ᱥᱮᱨᱟᱞᱤ, ᱪᱤᱠᱟᱹᱧ ᱨᱟᱪᱟᱜ ᱛᱚᱯᱟᱜ? ᱚᱦᱚ᱾ ᱮᱱᱠᱷᱟᱱ ᱟᱫᱚ ᱩᱱᱠᱤᱱ, ᱦᱮᱸ᱾ ᱵᱮᱥᱨᱟ ᱠᱩᱲᱤ ᱫᱚ ᱵᱮᱥ ᱦᱚᱸ ᱵᱟᱹᱠᱤᱱ ᱵᱩᱡᱷᱟᱹᱣᱮᱜᱼᱟ᱾ ᱦᱮᱸ᱾ ᱟᱨ ᱠᱤᱱ ᱩᱭᱦᱟᱹᱨᱮᱜᱼᱟ ᱮᱱᱟ᱾ ᱦᱮᱸ᱾ ᱮᱱᱟ ᱵᱟᱠᱷᱟᱱ ᱪᱮᱫ ᱞᱮᱠᱟ ᱠᱤᱱ ᱨᱩᱣᱟᱹᱜ ᱠᱟᱱᱟ ᱥᱮ ᱴᱩᱰᱩ ᱨᱩᱥᱤᱠᱟ ᱠᱚᱲᱟ ᱫᱚ? ᱦᱮᱸ, ᱫᱮᱞᱟ ᱞᱟᱝ ᱪᱮ ᱚᱠᱟ ᱞᱮᱠᱟ ᱢᱮᱱᱟᱜ ᱠᱤᱱᱟ? ᱫᱮᱞᱟ ᱞᱟᱝ ᱛᱩᱱᱩᱢ ᱟᱹᱜᱩ ᱠᱤᱱᱟ᱾ ᱦᱳᱭ, ᱚᱱᱠᱟ ᱫᱚ ᱵᱟᱹᱠᱤᱱ ᱢᱮᱱᱮᱜᱼᱟ᱾ ᱪᱮᱫ? ᱟᱪᱪᱷᱟ᱾ ᱫᱮᱞᱟ ᱵᱟᱠᱷᱟᱱ ᱞᱟᱝ ᱧᱮᱞ ᱟᱹᱜᱩ ᱠᱤᱱᱟ᱾ ᱧᱮᱞ ᱟᱹᱜᱩ᱾ ᱦᱮᱸ᱾ ᱨᱩᱣᱟᱹᱜ ᱠᱟᱱᱟ ᱪᱤᱠᱤᱱ ᱵᱟᱝᱟ ᱪᱮ ᱚᱠᱟ ᱞᱮᱠᱟ ᱢᱮᱱᱟᱜ ᱠᱤᱱᱟ? ᱦᱮᱸ᱾ ᱫᱮᱞᱟ ᱞᱟᱝ ᱧᱮᱞ ᱟᱹᱜᱩ ᱠᱤᱱᱟ᱾ ᱧᱮᱞ ᱟᱹᱜᱩ ᱠᱤᱱᱟ᱾ ᱢᱤᱫ ᱫᱤᱱ ᱫᱚᱞᱟᱝ ᱪᱟᱞᱟᱜᱼᱟ᱾ ᱦᱮᱸ᱾ ᱟᱵᱚ ᱟᱹᱛᱩ ᱨᱮᱱ ᱢᱤᱫ ᱵᱟᱨ ᱦᱚᱲ ᱞᱟᱝ ᱤᱫᱤ ᱠᱚᱣᱟ᱾ ᱟᱪᱪᱷᱟ᱾ ᱟᱨ ᱞᱟᱝ ᱪᱟᱞᱟᱜᱼᱟ ᱢᱟᱰᱮᱭᱟ ᱟᱹᱛᱩ᱾ ᱦᱮᱸ᱾ ᱟᱨ ᱩᱱᱠᱤᱱᱟᱜ ᱵᱩᱜᱤ ᱵᱟᱹᱲᱤᱡ ᱞᱟᱝ ᱧᱮᱞ, ᱚᱠᱟ ᱞᱮᱠᱟ ᱢᱮᱱᱟᱜ ᱠᱤᱱᱟ, ᱚᱠᱟ ᱞᱮᱠᱟ ᱫᱚ ᱵᱟᱝᱟ, ᱚᱱᱟ ᱠᱷᱚᱵᱚᱨ ᱞᱟᱝ ᱦᱟᱛᱟᱣ ᱧᱮᱞ ᱟᱹᱜᱩᱭᱟ᱾ ᱟᱹᱜᱩ ᱠᱤᱱᱟ᱾ ᱦᱳᱭ᱾ ᱟᱪᱪᱷᱟ, ᱟᱪᱪᱷᱟ, ᱟᱪᱪᱷᱟ᱾ ᱮᱱᱠᱷᱟᱱ ᱚᱱᱠᱟ ᱜᱮ ᱫᱚᱥᱟᱨ ᱦᱤᱞᱳᱜ ᱥᱮᱛᱟᱜ ᱨᱮ, ᱦᱮᱸ᱾ ᱪᱮ ᱟᱹᱛᱩ ᱠᱷᱚᱱ ᱢᱤᱫ ᱵᱟᱨ ᱦᱚᱲ ᱠᱤᱱ ᱤᱫᱤ ᱠᱮᱫ ᱠᱚᱣᱟ᱾ ᱦᱮᱸ᱾ ᱟᱹᱠᱤᱱ ᱥᱟᱶᱛᱮ᱾ ᱟᱪᱪᱷᱟ᱾ ᱟᱨ ᱢᱟᱰᱮᱭᱟ ᱟᱹᱛᱩ ᱠᱚ ᱪᱟᱞᱟᱣᱮᱱᱟ᱾ ᱦᱮᱸ᱾ ᱟᱪᱪᱷᱟ᱾ ᱢᱟᱰᱮᱭᱟ ᱟᱹᱛᱩ ᱠᱚ ᱪᱟᱞᱟᱣᱮᱱᱟ᱾ ᱴᱩᱰᱩ ᱨᱩᱥᱤᱠᱟ ᱠᱚᱲᱟ ᱦᱚᱸ ᱚᱲᱟᱜ ᱨᱮᱜᱮ ᱠᱤᱱ ᱛᱟᱦᱮᱸ ᱠᱟᱱᱟ᱾ ᱚᱦᱚ᱾ ᱚᱲᱟᱜ ᱨᱮᱜᱮ ᱠᱤᱱ ᱛᱟᱦᱮᱸ ᱠᱟᱱᱟ᱾ ᱦᱮᱸ᱾ ᱟᱫᱚ ᱩᱱᱠᱤᱱ ᱦᱚᱸᱠᱤᱱ ᱥᱮᱴᱮᱨ ᱜᱚᱫ ᱮᱱᱟ᱾ ᱦᱮᱸ᱾ ᱟᱫᱚ ᱱᱩᱠᱤᱱ ᱟᱹᱠᱤᱱ ᱨᱤᱱ ᱫᱩᱞᱟᱹᱲᱤᱭᱟᱹ ᱟᱹᱰᱤ ᱫᱟᱭᱟ ᱜᱮᱠᱤᱱ ᱨᱚᱲ ᱜᱚᱫ ᱠᱮᱜᱼᱟ᱾ ᱟᱪᱪᱷᱟ᱾ ᱟᱫᱚ ᱠᱤᱱ ᱢᱮᱛᱟ ᱠᱤᱱ ᱠᱟᱱᱟ, ᱦᱮᱸ᱾ ᱪᱮᱞᱮ, ᱚᱲᱟᱜ ᱨᱮ ᱢᱮᱱᱟᱜ ᱵᱤᱱ ᱫᱚ, ᱪᱮᱫ ᱞᱟᱹᱜᱤᱫ ᱵᱟᱹᱵᱤᱱ ᱪᱟᱞᱟᱜ ᱠᱟᱱᱟ ᱦᱟᱸᱰᱮ ᱟᱵᱚ ᱪᱟᱹᱭ ᱟᱹᱛᱩ ᱫᱚ? ᱦᱮᱸ᱾ ᱟᱹᱵᱤᱱ ᱵᱟᱝ ᱠᱷᱟᱱ ᱜᱮ ᱚᱸᱰᱮ ᱨᱟᱹᱥᱠᱟᱹ ᱜᱮ ᱵᱟᱹᱞᱤᱧ ᱵᱩᱡᱷᱟᱹᱣᱮᱜᱼᱟ, ᱟᱠᱷᱲᱟ ᱫᱚ ᱱᱤᱥᱚᱱ ᱟᱠᱟᱱᱟ᱾ ᱮᱱᱠᱷᱟᱱ ᱩᱱᱠᱤᱱ ᱴᱩᱰᱩ ᱨᱩᱥᱤᱠᱟ ᱠᱚᱲᱟ, ᱦᱮᱸ᱾ ᱟᱫᱚ ᱚᱠᱟ ᱞᱮᱠᱟ ᱠᱤᱱ ᱨᱚᱲᱮᱜᱼᱟ? ᱚᱦᱚ᱾ ᱟᱹᱞᱤᱧ ᱫᱚ ᱵᱟᱹᱞᱤᱧ ᱪᱟᱞᱟᱜᱼᱟ, ᱦᱮᱸ᱾ ᱟᱯᱮ ᱪᱟᱹᱭ ᱟᱹᱛᱩ ᱠᱚᱫᱚ᱾ ᱚᱦᱚ᱾ ᱵᱟᱹᱞᱤᱧ ᱪᱟᱞᱟᱜᱼᱟ ᱟᱹᱞᱤᱧ ᱫᱚ, ᱟᱨ ᱵᱟᱹᱞᱤᱧ ᱮᱱᱮᱡ ᱥᱮᱨᱮᱧᱟ᱾ ᱚᱱᱠᱟ ᱠᱤᱱ ᱠᱷᱮᱪᱲᱟ ᱜᱚᱫ ᱮᱱᱟ? ᱦᱳᱭ᱾ ᱟᱪᱪᱷᱟ᱾ ᱮᱱᱠᱷᱟᱱ ᱟᱫᱚ, ᱦᱮᱸ᱾ ᱩᱱᱠᱤᱱ ᱵᱮᱥᱨᱟ ᱠᱩᱲᱤ ᱠᱤᱱ ᱢᱮᱱᱮᱜᱼᱟ, ᱪᱮᱫ ᱠᱷᱟᱹᱛᱤᱨ ᱵᱟᱹᱵᱤᱱ ᱪᱟᱞᱟᱜᱼᱟ? ᱦᱮᱸ᱾ ᱪᱮᱫ ᱞᱟᱹᱜᱤᱫ ᱵᱟᱹᱵᱤᱱ ᱪᱟᱞᱟᱜᱼᱟ? ᱚᱱᱟ ᱛᱚ ᱞᱟᱹᱭ ᱵᱤᱱ᱾ ᱠᱷᱟᱹᱛᱤᱨ ᱫᱚ ᱟᱨᱦᱚᱸ ᱵᱤᱱ ᱠᱩᱞᱤ ᱠᱟᱱᱟ᱾ ᱦᱮᱸ᱾ ᱟᱹᱵᱤᱱᱟᱜ ᱠᱟᱹᱭ ᱠᱟᱱ ᱜᱮᱭᱟ ᱪᱮ? ᱚᱱᱟ ᱵᱟᱸᱫᱚ ᱱᱟᱹᱲᱤ ᱛᱮᱞᱤᱧ ᱛᱚᱯᱟᱜ ᱧᱩᱨᱮᱱ ᱟᱨ ᱛᱟᱞᱟ ᱢᱟᱞᱟ ᱵᱟᱱ ᱜᱟᱰᱟ ᱨᱮ ᱟᱹᱞᱤᱧ ᱫᱚ ᱥᱤᱸᱜᱟᱹᱲ ᱵᱮᱲᱟ ᱞᱤᱧ ᱵᱚᱦᱮᱞ ᱵᱚᱦᱮᱞ ᱟᱠᱟᱱ, ᱚᱱᱟ ᱠᱚᱫᱚ ᱡᱚᱛᱚ ᱟᱹᱵᱤᱱᱟᱜ ᱠᱟᱹᱨᱤᱠᱚᱞ ᱠᱟᱱ ᱜᱮᱭᱟ᱾ ᱵᱟᱝᱟ, ᱟᱹᱞᱤᱧᱟᱜ ᱠᱚᱫᱚ ᱵᱟᱝ ᱠᱟᱱᱟ᱾ ᱴᱟᱢᱟᱠ ᱛᱩᱢᱫᱟᱜ ᱢᱮᱥᱟ ᱞᱤᱧ ᱵᱚᱦᱮᱞ ᱮᱱᱟ᱾ ᱟᱹᱵᱤᱱᱟᱜ ᱠᱟᱹᱨᱤᱠᱚᱞ ᱠᱟᱱ ᱜᱮᱭᱟ᱾ ᱦᱮᱸ᱾ ᱵᱟᱠᱷᱟᱱ ᱚᱱᱟ ᱟᱠᱷᱲᱟ ᱨᱮᱫᱚ ᱱᱚᱝᱠᱟ ᱫᱚ ᱪᱮᱫ ᱠᱤᱱ ᱵᱤᱱ ᱥᱮᱨᱮᱧᱟ? ᱦᱮᱸ᱾ ᱱᱚᱣᱟ ᱫᱚ ᱵᱟᱝ ᱠᱟᱱ ᱫᱷᱚᱨᱚᱢ ᱫᱟᱲᱮ᱾ ᱦᱮᱸ᱾ ᱮᱛᱚᱢ ᱠᱚ ᱡᱮ ᱞᱤᱴᱟᱹ ᱢᱚᱬᱮ, ᱱᱚᱣᱟ ᱫᱚ ᱟᱹᱞᱤᱧᱟᱜ ᱞᱟᱴᱷᱟ ᱞᱚᱲᱮ, ᱠᱚᱨᱚᱢ ᱠᱚᱯᱟᱲ ᱫᱟᱲᱮ᱾ ᱦᱳᱭ᱾ ᱟᱫᱚ ᱩᱱᱠᱤᱱ ᱵᱮᱥᱨᱟ ᱠᱩᱲᱤ ᱫᱚ, ᱦᱮᱸ, ᱡᱚᱠᱷᱚᱱ ᱩᱱᱠᱤᱱ ᱴᱩᱰᱩ ᱨᱩᱥᱤᱠᱟ ᱠᱚᱲᱟ ᱱᱚᱝᱠᱟ ᱨᱟᱹᱜᱤ ᱠᱟᱛᱮ ᱠᱤᱱ ᱢᱮᱱᱮᱜᱼᱟ, ᱟᱪᱪᱷᱟ, ᱩᱱᱠᱤᱱ ᱵᱮᱥᱨᱟ ᱠᱩᱲᱤ ᱫᱚ ᱛᱤᱸᱜᱩ ᱨᱚᱝ ᱠᱟᱛᱮ ᱢᱮᱱᱟᱜ ᱠᱤᱱᱟ᱾ ᱚᱦᱚ᱾ ᱟᱫᱚ ᱩᱱᱠᱤᱱ ᱠᱤᱱ ᱢᱮᱱᱮᱜᱼᱟ, "ᱵᱟᱝᱟ, ᱱᱚᱣᱟ ᱠᱚᱫᱚ ᱟᱹᱞᱤᱧ ᱫᱚ ᱪᱮᱫ ᱦᱚᱸ ᱵᱟᱹᱞᱤᱧ ᱠᱟᱹᱭ ᱟᱠᱟᱜᱼᱟ᱾ ᱦᱮᱸ᱾ ᱚᱱᱟ ᱟᱠᱷᱲᱟ ᱨᱮᱫᱚ ᱨᱟᱹᱥᱠᱟᱹ ᱛᱮᱜᱮᱞᱤᱧ ᱥᱮᱨᱮᱧ ᱠᱮᱜᱼᱟ᱾ ᱦᱮᱸ᱾ ᱟᱫᱚ ᱚᱱᱟ ᱠᱚᱫᱚ ᱟᱹᱞᱤᱧ ᱫᱚ ᱪᱮᱫ ᱦᱚᱸ ᱵᱟᱹᱞᱤᱧ ᱪᱤᱠᱟᱹ ᱟᱠᱟᱜᱼᱟ᱾ ᱦᱮᱸ᱾ ᱪᱮᱫ ᱞᱮᱠᱟᱨᱮ ᱵᱟᱸᱫᱚ ᱱᱟᱹᱲᱤ ᱛᱚᱯᱟᱜ ᱮᱱᱟ? ᱦᱮᱸ᱾ ᱟᱨ ᱪᱮᱫ ᱞᱮᱠᱟᱨᱮ ᱟᱹᱵᱤᱱ ᱵᱤᱱ ᱵᱚᱦᱮᱞ ᱮᱱᱟ? ᱦᱮᱸ᱾ ᱟᱨ ᱪᱮᱫ ᱞᱮᱠᱟᱨᱮ ᱵᱤᱱ ᱱᱚᱝᱠᱟ ᱟᱹᱵᱤᱱᱟᱜ ᱦᱚᱨ ᱨᱮ ᱮᱴᱠᱮᱴᱚᱬᱮ ᱦᱤᱡᱩᱜ ᱠᱟᱱᱟ? ᱦᱮᱸ᱾ ᱚᱱᱟ ᱠᱚᱫᱚ ᱟᱹᱞᱤᱧ ᱫᱚ ᱪᱮᱫ ᱦᱚᱸ ᱵᱟᱹᱞᱤᱧ ᱠᱟᱹᱭ ᱟᱠᱟᱜᱼᱟ᱾ ᱟᱨ ᱟᱹᱞᱤᱧ ᱫᱚ ᱟᱹᱵᱤᱱ ᱫᱚ ᱱᱚᱝᱠᱟ ᱪᱮᱫ ᱞᱟᱹᱜᱤᱫ ᱞᱤᱧ ᱮᱴᱠᱮᱴᱚᱬᱮ ᱵᱤᱱᱟ? ᱦᱳᱭ ᱛᱚ᱾ ᱪᱮᱫ ᱞᱟᱹᱜᱤᱫ ᱵᱟᱹᱵᱤᱱ ᱮᱴᱠᱮᱴᱚᱬᱮ ᱞᱤᱧᱟ? ᱚᱱᱟ ᱠᱚᱫᱚ ᱟᱹᱵᱤᱱᱟᱜ ᱠᱟᱹᱨᱤᱠᱚᱞ ᱠᱟᱱ ᱜᱮᱭᱟ᱾ ᱩᱱᱟᱹᱜ ᱦᱚᱲ ᱛᱟᱞᱟᱨᱮ ᱵᱟᱠᱷᱟᱱ ᱪᱮᱫ ᱞᱟᱹᱜᱤᱫ ᱵᱤᱱ ᱢᱮᱱᱟ ᱱᱚᱝᱠᱟ ᱫᱚ? ᱦᱮᱸ᱾ ᱟᱨ ᱟᱹᱵᱤᱱᱟᱜ ᱚᱲᱟᱜ ᱨᱮᱜᱮ ᱵᱤᱱ ᱫᱚᱦᱚ ᱠᱮᱫ ᱞᱤᱧᱟ ᱪᱮᱫ ᱠᱷᱟᱹᱛᱤᱨ? ᱪᱮᱫ ᱠᱷᱟᱹᱛᱤᱨ? ᱦᱳᱭ᱾ ᱦᱮᱸ᱾ ᱮᱱᱠᱷᱟᱱ ᱵᱟᱝᱟ, ᱱᱚᱣᱟ ᱠᱚᱫᱚ ᱟᱹᱞᱤᱧ ᱫᱚ ᱵᱟᱹᱞᱤᱧ ᱪᱮᱠᱟ ᱟᱠᱟᱜᱼᱟ᱾ ᱦᱮᱸ᱾ ᱟᱹᱞᱤᱧ ᱫᱚ ᱵᱟᱹᱞᱤᱧ ᱪᱟᱞᱟᱜᱼᱟ᱾ ᱦᱮᱸ᱾ ᱵᱟᱹᱞᱤᱧ ᱪᱟᱞᱟᱜᱼᱟ ᱟᱨ ᱵᱟᱹᱞᱤᱧ ᱮᱱᱮᱡ ᱥᱮᱨᱮᱧᱟ᱾ ᱪᱮᱫ ᱠᱷᱟᱹᱛᱤᱨ ᱵᱟᱹᱵᱤᱱ ᱪᱟᱞᱟᱜᱼᱟ? ᱦᱮᱸ᱾ ᱵᱟᱹᱞᱤᱧ ᱪᱟᱞᱟᱜᱼᱟ, ᱵᱟᱹᱞᱤᱧ ᱪᱟᱞᱟᱜᱼᱟ᱾ ᱛᱮᱦᱮᱧ ᱠᱷᱚᱱ ᱫᱚ ᱟᱫᱚ ᱩᱱᱠᱤᱱ ᱴᱩᱰᱩ ᱨᱩᱥᱤᱠᱟ ᱠᱚᱲᱟ ᱠᱤᱱ ᱢᱮᱱ ᱩᱛᱟᱹᱨᱮᱜᱼᱟ᱾ ᱦᱮᱸ᱾ ᱛᱮᱦᱮᱧ ᱠᱷᱚᱱ ᱫᱚ ᱟᱯᱮ ᱵᱮᱥᱨᱟ ᱥᱮ ᱯᱟᱹᱨᱤᱥ ᱥᱟᱞᱟᱜ ᱫᱚ ᱵᱟᱝᱞᱮ ᱟᱹᱱᱟᱹᱱᱤᱭᱟᱹᱜᱼᱟ᱾ ᱦᱮᱸ᱾ ᱮᱱᱠᱟ ᱡᱚᱠᱷᱚᱱ ᱱᱚᱜᱼᱚ ᱱᱚᱝᱠᱟ ᱴᱩᱰᱩ ᱨᱩᱥᱤᱠᱟ ᱠᱚᱲᱟ ᱠᱤᱱ ᱢᱮᱱ ᱩᱛᱟᱹᱨᱮᱜᱼᱟ, ᱦᱮᱸ, ᱵᱮᱥᱨᱟ ᱯᱟᱹᱨᱤᱥ ᱭᱟᱜ ᱱᱚᱝᱠᱟ ᱵᱟᱝ ᱠᱚ ᱟᱹᱱᱟᱹᱱᱤᱭᱟᱹᱜ ᱢᱮᱱᱛᱮ, ᱦᱮᱸ, ᱮᱱᱠᱷᱟᱱ ᱱᱚᱛᱮ ᱠᱷᱚᱱ ᱦᱚᱸ ᱢᱤᱫ ᱵᱟᱨ ᱦᱚᱲ ᱠᱚ ᱪᱟᱞᱟᱣ ᱟᱠᱟᱱᱟ᱾ ᱟᱪᱪᱷᱟ᱾ ᱩᱱᱠᱤᱱ ᱠᱩᱲᱤ ᱯᱟᱦᱴᱟ ᱥᱮᱫ ᱠᱷᱚᱱ ᱩᱱᱠᱩ ᱦᱚᱸᱠᱚ ᱨᱟᱹᱜᱤᱭᱮᱱᱟ᱾ ᱦᱳᱭ᱾ ᱟᱫᱚ ᱩᱱᱠᱩ ᱦᱚᱸᱠᱚ ᱢᱮᱱ ᱠᱮᱜᱼᱟ, ᱦᱮᱸ, ᱛᱮᱦᱮᱧ ᱠᱷᱚᱱ ᱫᱚ ᱟᱯᱮ ᱴᱩᱰᱩ ᱯᱟᱹᱨᱤᱥ ᱥᱟᱞᱟᱜ ᱦᱚᱸ ᱟᱞᱮ ᱫᱚ ᱵᱟᱝᱞᱮ ᱟᱹᱱᱟᱹᱱᱤᱭᱟᱹᱜᱼᱟ᱾ ᱮᱱᱠᱷᱟᱱ ᱟᱫᱚ ᱮᱸᱜᱟᱧ ᱟᱨ ᱟᱹᱯᱩᱧ ᱠᱚ ᱚᱱᱮ ᱚᱸᱰᱮ ᱨᱟᱪᱟᱜ ᱨᱟᱯᱟᱪᱟᱜ ᱠᱚ ᱨᱚᱯᱚᱲᱮᱱᱟ᱾ ᱦᱮᱸ᱾ ᱨᱟᱪᱟᱜ ᱨᱟᱯᱟᱪᱟᱜ ᱠᱚ ᱨᱚᱯᱚᱲᱮᱱ ᱠᱷᱟᱱ ᱚᱸᱰᱮ ᱠᱷᱚᱱ ᱜᱮ ᱮᱸᱜᱟᱧ ᱟᱹᱯᱩᱧ ᱠᱚ ᱵᱮᱥᱨᱟ ᱟᱨ ᱴᱩᱰᱩ ᱯᱟᱹᱨᱤᱥ ᱫᱚ ᱵᱟᱝ ᱠᱚ ᱟᱹᱱᱟᱹᱱᱤᱭᱟᱹᱜᱼᱟ᱾ ᱟᱫᱚ ᱵᱤᱫᱟᱹᱭ ᱥᱚᱢᱚᱭ ᱨᱮ, ᱦᱮᱸ, ᱡᱚᱠᱷᱚᱱ ᱱᱟᱦᱟᱜ ᱚᱱᱠᱟ ᱠᱤᱱ ᱢᱮᱱ ᱠᱮᱜᱼᱟ, ᱨᱟᱪᱟᱜ ᱨᱟᱯᱟᱪᱟᱜ ᱠᱚ ᱨᱚᱯᱚᱲᱮᱱᱟ᱾ ᱦᱮᱸ᱾ ᱟᱫᱚ ᱱᱟᱦᱟᱜ ᱩᱱᱠᱤᱱ ᱵᱮᱥᱨᱟ ᱯᱟᱹᱨᱤᱥ ᱡᱚᱠᱷᱚᱱ ᱠᱤᱱ ᱨᱩᱣᱟᱹᱲ ᱪᱟᱞᱟᱜ ᱠᱟᱱᱟ, ᱟᱫᱚ ᱩᱱᱠᱤᱱ ᱵᱮᱥᱨᱟ ᱠᱩᱲᱤ ᱚᱠᱟ ᱞᱮᱠᱟ ᱠᱤᱱ ᱥᱮᱨᱮᱧ ᱚᱴᱚ ᱟᱹᱠᱤᱱ ᱠᱟᱱᱟ ᱩᱱᱠᱤᱱ ᱴᱩᱰᱩ ᱨᱩᱥᱤᱠᱟ ᱠᱚᱲᱟ, ᱦᱮᱸ, ᱦᱮᱸ, ᱚᱱᱟ ᱜᱮ ᱫᱮᱞᱟ ᱢᱟᱲᱟᱝ ᱥᱮᱫ ᱵᱚᱱ ᱟᱸᱡᱚᱢ ᱞᱮᱜᱮ᱾ ᱟᱪᱪᱷᱟ᱾ ᱟᱪᱪᱷᱟ᱾ ᱛᱮᱧ ᱟᱹᱯᱩᱧ ᱠᱚ᱾ ᱦᱮᱸ᱾ ᱱᱚᱜᱼᱚᱭ ᱱᱚᱝᱠᱟ ᱟᱫᱚ ᱨᱟᱪᱟᱜ ᱨᱟᱯᱟᱪᱟᱜ ᱠᱟᱛᱷᱟ ᱠᱚ ᱨᱚᱯᱚᱲᱮᱱᱟ᱾ ᱦᱮᱸ᱾ ᱟᱫᱚ ᱚᱸᱰᱮ ᱠᱷᱚᱱ ᱜᱮ ᱩᱱᱠᱤᱱ ᱵᱮᱥᱨᱟ ᱠᱩᱲᱤ ᱫᱚ ᱟᱫᱚ ᱱᱚᱜᱼᱚ ᱱᱚᱝᱠᱟ ᱠᱤᱱ ᱢᱮᱱ ᱠᱮᱜᱼᱟ, ᱦᱮᱸ᱾ ᱪᱟᱸᱫᱚ ᱤᱯᱤᱞ ᱥᱟᱹᱠᱷᱤ ᱠᱟᱛᱮ, ᱦᱮᱸ, ᱛᱤ ᱛᱤ ᱞᱟᱝ ᱥᱟᱯᱟᱵ ᱞᱮᱱᱟ᱾ ᱥᱟᱯᱟᱵ ᱞᱮᱱᱟ᱾ ᱟᱢ ᱫᱚᱢ ᱩᱭᱦᱟᱹᱨᱤᱧᱟ ᱪᱮ ᱵᱟᱝᱟ ᱜᱚ? ᱦᱮᱸ᱾ ᱤᱧ ᱫᱩᱧ ᱩᱭᱦᱟᱹᱨ ᱢᱮᱜᱮ᱾ ᱦᱮᱸ᱾ ᱮᱱᱠᱷᱟᱱ ᱮᱸᱜᱟᱧ ᱟᱨ ᱟᱹᱯᱩᱧ ᱠᱚ, ᱦᱮᱸ, ᱱᱚᱜᱼᱚ ᱱᱚᱰᱮ ᱵᱚᱱ ᱵᱟᱰᱟᱭ ᱠᱮᱜᱼᱟ ᱡᱮ ᱵᱮᱥᱨᱟ ᱯᱟᱹᱨᱤᱥ ᱟᱨ ᱴᱩᱰᱩ ᱯᱟᱹᱨᱤᱥ ᱫᱚ ᱪᱮᱫᱟᱜ ᱵᱟᱝ ᱠᱚ ᱟᱹᱱᱟᱹᱱᱤᱭᱟ᱾ ᱦᱮᱸ, ᱦᱮᱸ᱾ ᱦᱳᱭ᱾ ᱟᱫᱚ, ᱦᱮᱸ, ᱱᱚᱰᱮ ᱜᱮ ᱠᱟᱹᱦᱱᱤ ᱫᱚ ᱢᱩᱪᱟᱹᱫ ᱟᱠᱟᱱᱟ᱾ ᱦᱮᱸ᱾ ᱟᱫᱚ ᱟᱨᱦᱚᱸ ᱱᱟᱜ ᱱᱚᱝᱠᱟ ᱜᱮ ᱡᱟᱛᱨᱟ ᱠᱚ ᱢᱮᱱᱟᱜᱼᱟ ᱟᱭᱢᱟ ᱠᱚ᱾ ᱦᱮᱸ᱾ ᱟᱫᱚ ᱤᱧ ᱠᱟᱹᱴᱤᱡ ᱟᱨᱦᱚᱸ ᱢᱟᱭᱤᱠ ᱛᱤᱧ ᱥᱮᱨᱮᱧᱟ, ᱱᱚᱣᱟ ᱛᱮᱫᱚ ᱵᱟᱝᱟ ᱱᱤᱛᱚᱜ ᱫᱚ᱾ ᱟᱪᱪᱷᱟ᱾ ᱵᱟᱨᱭᱟ ᱯᱮᱭᱟ ᱜᱟᱱᱤᱧ ᱥᱮᱨᱮᱧᱟ, ᱚᱱᱟ ᱯᱚᱨᱮ ᱱᱟᱦᱟᱜ ᱵᱚᱱ ᱢᱩᱪᱟᱹᱫᱮᱜᱼᱟ᱾ ᱟᱪᱪᱷᱟ, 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 ᱟᱪᱪᱷᱟ᱾ ᱤᱱᱟᱹᱜ ᱫᱮᱣᱛᱟ ᱜᱚᱫ ᱟᱠᱟᱫ ᱨᱮᱵᱚ ᱥᱮᱨᱮᱧ ᱜᱚᱫ ᱟᱠᱚᱣᱟ ᱪᱟ? ᱚᱱᱟ ᱫᱚ ᱚᱯᱷ᱾ ᱱᱩᱠᱩ ᱢᱟᱠᱚ ᱪᱟᱞᱟᱣᱮᱱ ᱫᱚ ᱡᱚᱛᱚ᱾ ᱟᱪᱪᱷᱟ, ᱛᱟᱠ ᱠᱚ ᱧᱟᱢ ᱟᱠᱟᱫ ᱨᱮᱜᱮ ᱵᱚᱱ ᱟᱸᱡᱚᱢ ᱥᱮᱨᱮᱧ ᱧᱚᱜ ᱟᱠᱚᱣᱟ, ᱦᱳᱭ᱾ ᱟᱫᱚ ᱵᱚᱱ ᱟᱥᱟ ᱢᱟᱭ ᱯᱟᱹᱨᱤ ᱟᱨᱦᱚᱸ᱾ ᱟᱪᱪᱷᱟ, ᱱᱟᱥᱮᱱᱟᱜ ᱵᱚᱱ ᱜᱟᱯᱟᱞ ᱢᱟᱨᱟᱣ ᱧᱚᱜᱚᱜᱼᱟ ᱪᱮ ᱯᱟᱪᱷᱮ ᱡᱟᱦᱟᱱᱟᱜ? ᱦᱳᱭ, ᱛᱟᱠ ᱵᱚ ᱧᱟᱢ ᱟᱠᱟᱫᱟ᱾ ᱟᱡ ᱦᱤᱡᱩᱜ ᱛᱮ᱾ ᱦᱳᱭ᱾ ᱟᱪᱪᱷᱟ, ᱟᱢ ᱢᱟ ᱚᱞᱚᱜ ᱠᱚᱲᱟ ᱠᱟᱱᱟᱢ, ᱟᱫᱚ ᱞᱟᱹᱭ ᱢᱮᱥᱮ, ᱵᱷᱚᱜᱚᱵᱟᱱ ᱚᱠᱟᱨᱮ ᱛᱟᱦᱮᱱᱟᱭ? ᱦᱳᱭ, ᱦᱳᱭ, ᱠᱩᱞᱤᱭᱮᱢ ᱢᱟ᱾ ᱵᱷᱚᱜᱚᱵᱟᱱ ᱫᱚ ᱚᱠᱟᱨᱮ ᱛᱟᱦᱮᱱᱟ? ᱥᱮᱨᱢᱟ ᱪᱮᱛᱟᱱ ᱨᱮ᱾ ᱪᱮᱫ ᱞᱮᱠᱟᱨᱮᱢ ᱵᱟᱲᱟᱭᱟ ᱥᱮᱨᱢᱟ ᱪᱮᱛᱟᱱ ᱨᱮ? ᱭᱟ, ᱱᱚᱝᱠᱟ ᱫᱚ ᱢᱮᱱ ᱫᱚᱠᱚ, "ᱦᱮ ᱵᱷᱚᱜᱚᱵᱟᱱ᱾" ᱚ ᱦᱚᱸ, ᱪᱮᱛᱟᱱ ᱥᱮᱫ ᱛᱤ ᱨᱟᱯ ᱨᱟᱯᱟ ᱠᱟᱛᱮ ᱠᱚ ᱢᱮᱱ ᱫᱚ, "ᱦᱮ ᱵᱷᱚᱜᱚᱵᱟᱱ᱾" ᱦᱳᱭ᱾ ᱟᱪᱪᱷᱟ, ᱟᱪᱪᱷᱟ, ᱚᱱᱟᱛᱮᱢ ᱵᱟᱲᱟᱭᱟ᱾ ᱦᱳᱭ᱾ ᱦᱮᱸ, ᱦᱮᱸ, ᱦᱮᱸ᱾ ᱮ ᱵᱟᱵᱟ ᱨᱮ, ᱛᱚᱵᱮ ᱤᱧ ᱢᱟ ᱮᱴᱟᱜ ᱞᱮᱠᱟᱧ ᱵᱟᱲᱟᱭ ᱫᱚ᱾ ᱛᱚᱵᱮ ᱞᱟᱹᱭ ᱢᱮ ᱪᱟ, ᱚᱠᱟᱨᱮ ᱵᱷᱚᱜᱚᱵᱟᱱ ᱛᱟᱦᱮᱱᱟᱭ? ᱤᱧ ᱫᱩᱧ ᱵᱟᱲᱟᱭᱟ ᱵᱷᱚᱜᱚᱵᱟᱱ ᱫᱚ ᱢᱟᱱᱮ ᱚᱱᱟ ᱞᱮᱴᱨᱤᱝ ᱨᱮ ᱛᱟᱦᱮᱱᱟᱭ᱾ ᱵᱟ, ᱚᱸᱰᱮ ᱞᱮᱴᱨᱤᱝ ᱨᱮ ᱵᱷᱚᱜᱚᱵᱟᱱ ᱛᱟᱦᱮᱱ ᱠᱷᱟᱱ ᱵᱟᱭ ᱥᱚᱭᱟ? ᱥᱚᱭᱮ ᱠᱟᱱᱟ ᱪᱮ ᱵᱟᱝᱟ, ᱟᱫᱚᱧ ᱟᱸᱡᱚᱢ ᱟᱠᱟᱫ, ᱵᱟᱰᱟᱭᱟᱹᱧ ᱚᱱᱠᱟ ᱞᱮᱴᱨᱤᱝ ᱨᱮ ᱛᱟᱦᱮᱱᱟᱭ ᱢᱮᱱᱛᱮ᱾ ᱪᱤᱠᱟᱹᱛᱮ ᱛᱟᱦᱮᱱᱟ ᱢᱟᱥᱮ ᱛᱚᱵᱮ ᱞᱟᱹᱭ ᱢᱮ᱾ ᱮᱭᱟ, ᱟᱞᱮ ᱫᱚᱞᱮ ᱯᱮ ᱦᱚᱲ ᱜᱮᱭᱟ᱾ ᱦᱮᱸ᱾ ᱤᱧ ᱟᱭᱳ ᱢᱮᱱᱟᱭᱟ, ᱤᱧ ᱵᱟᱵᱟ ᱢᱮᱱᱟᱭᱟ ᱟᱨ ᱤᱧ᱾ ᱯᱮ ᱦᱚᱲ᱾ ᱦᱮᱸ᱾ ᱧᱤᱫᱟᱹ ᱡᱚᱢ ᱵᱟᱲᱟ ᱠᱟᱛᱮ ᱞᱮ ᱜᱤᱛᱤᱡ ᱮᱱᱟ᱾ ᱟᱪᱪᱷᱟ᱾ ᱡᱚᱠᱷᱚᱱ ᱞᱮ ᱜᱤᱛᱤᱡ ᱮᱱ ᱠᱷᱟᱱ ᱫᱚᱥᱟᱨ ᱦᱤᱞᱳᱜ ᱥᱮᱛᱟᱜ ᱟᱬᱜᱟᱛ ᱨᱮ ᱡᱚᱛᱚ ᱦᱚᱲ ᱦᱚᱨᱚ ᱵᱚᱨᱚ ᱞᱮ ᱵᱮᱨᱮᱫ ᱠᱟᱱᱟ᱾ ᱵᱮᱨᱮᱫ ᱮᱱᱟ ᱯᱮ? ᱵᱮᱨᱮᱫ ᱮᱱᱟᱞᱮ ᱟᱨ ᱦᱟᱱᱛᱮ ᱚᱨᱮ ᱞᱮ ᱫᱚ ᱦᱟᱱᱟ ᱞᱮᱴᱨᱤᱝ ᱥᱮᱫ ᱪᱟᱞᱟᱜ᱾ ᱟᱪᱪᱷᱟ᱾ ᱟᱫᱚ ᱤᱧ ᱵᱟᱵᱟ ᱫᱚ ᱛᱤᱱ ᱨᱮ ᱪᱟᱞᱟᱣ ᱟᱠᱟᱱᱟ ᱢᱟᱲᱟᱝ ᱨᱮ ᱞᱮᱴᱨᱤᱝ ᱫᱚ? ᱦᱮᱸ᱾ ᱦᱟᱸᱰᱮᱢ ᱥᱤᱧ ᱯᱚᱴᱚᱢ ᱜᱚᱫ ᱟᱠᱟᱱ᱾ ᱥᱤᱧ ᱯᱚᱴᱚᱢ ᱟᱠᱟᱱᱟ᱾ ᱦᱮᱸ᱾ ᱡᱚᱠᱷᱚᱱ ᱤᱧ ᱵᱟᱵᱟ ᱥᱤᱧ ᱯᱚᱴᱚᱢ ᱠᱟᱛᱮ ᱚᱸᱰᱮ ᱟᱡ ᱮ ᱠᱟᱹᱢᱤ ᱠᱟᱱᱟ, ᱦᱮᱸ᱾ ᱛᱟᱭᱱᱚᱢ ᱤᱧ ᱦᱚᱸ ᱚᱱᱟ ᱛᱟᱠ ᱨᱮᱜᱮ ᱱᱟᱦᱟᱜ ᱢᱤᱱᱟᱹᱧᱟ, ᱤᱧ ᱠᱚᱭᱚᱜ ᱟᱠᱟᱫ ᱥᱤᱞᱯᱤᱧ ᱫᱩᱣᱟᱹᱨ ᱜᱮ᱾ ᱦᱮᱸ᱾ ᱛᱤᱱᱨᱮ ᱚᱰᱚᱠᱚᱜᱼᱟ ᱤᱧᱤᱧ ᱵᱚᱞᱚᱱᱟ᱾ ᱦᱮᱸ᱾ ᱟᱢ ᱵᱚᱞᱚᱱᱟᱢ? ᱦᱳᱭ, ᱤᱧᱤᱧ ᱵᱚᱞᱚᱱᱟ ᱦᱩᱱᱟᱹᱝ᱾ ᱟᱡ ᱚᱰᱚᱠ ᱱᱟᱭ ᱩᱱ ᱡᱚᱦᱚᱜ? ᱟᱫᱚ ᱩᱱ ᱡᱚᱦᱚᱜ ᱫᱚ ᱵᱟᱭ ᱚᱰᱚᱠ ᱟᱠᱟᱱᱟ, ᱵᱷᱤᱛᱨᱤ ᱨᱮᱜᱮ ᱢᱮᱱᱟᱭᱟ᱾ ᱦᱮᱸ᱾ ᱤᱧ ᱦᱚᱸ ᱠᱷᱟᱹᱞᱤᱧ ᱤᱭᱟᱹ ᱵᱟᱲᱟᱭ ᱠᱟᱱᱟ, ᱱᱟᱛᱮ ᱨᱤᱧ ᱱᱚᱝᱠᱟ ᱤᱭᱟᱹ, ᱦᱳᱭ, ᱦᱚᱲᱢᱚ ᱠᱚᱧ ᱠᱮᱴᱠᱮᱴᱮ ᱵᱟᱲᱟᱭᱮᱫᱼᱟ᱾ ᱦᱮᱸ ᱪᱮ? ᱩᱱᱤ ᱦᱟᱲᱟᱢ ᱵᱟᱭ ᱚᱰᱚᱠᱚᱜ ᱠᱟᱱ ᱫᱚ, ᱤᱧ ᱵᱟᱵᱟ᱾ ᱟᱪᱪᱷᱟ᱾ ᱛᱟᱭᱱᱚᱢ ᱚᱱᱟ ᱛᱟᱠ ᱨᱮ ᱤᱧ ᱟᱭᱳᱭ ᱦᱮᱡ ᱮᱱᱟ, ᱤᱧ ᱫᱚ ᱩᱸᱫᱟᱹᱞ ᱯᱷᱟᱸᱫᱟᱞ ᱠᱷᱟᱹᱞᱤᱧ ᱞᱟᱹᱭᱟᱢ ᱠᱟᱱ ᱞᱤᱯᱟᱹᱲ ᱥᱟᱯᱟᱲ, ᱩᱱᱤ ᱢᱟᱲᱟᱝ ᱮᱱ᱾ ᱟᱢ ᱠᱷᱚᱱᱟᱜ ᱟᱢ ᱟᱭᱳ ᱢᱟᱨᱟᱝ ᱱᱟᱭ? ᱦᱮᱸ, ᱤᱧ ᱦᱚᱸ ᱮᱠᱫᱚᱢ ᱳᱵᱷᱟᱨᱴᱮᱠ ᱠᱟᱛᱮ ᱪᱟᱞᱟᱣ ᱮᱱᱟᱭ᱾ ᱟᱪᱪᱷᱟ᱾ ᱦᱟᱸᱰᱮ ᱮᱠᱫᱚᱢ ᱚᱱᱟ ᱞᱮᱴᱨᱤᱝ ᱫᱩᱣᱟᱹᱨ ᱨᱮ᱾ ᱫᱩᱣᱟᱹᱨ ᱨᱮ ᱩᱛᱟᱹᱨ᱾ ᱦᱮᱸ, ᱮᱠᱫᱚᱢᱮ ᱪᱟᱞᱟᱣ ᱮᱱᱟ ᱦᱚᱨᱚ ᱵᱚᱨᱚ, ᱩᱱᱤ ᱦᱚᱸ ᱞᱮᱴᱨᱤᱝ ᱫᱩᱣᱟᱹᱨ᱾ ᱡᱟᱦᱟᱸ ᱞᱮᱠᱟ ᱥᱤᱞᱯᱤᱧ ᱮ ᱴᱷᱮᱞᱟᱣ ᱞᱟᱜᱼᱟ, ᱮ ᱵᱟᱵᱟ, ᱥᱤᱞᱯᱤᱧ ᱢᱟ ᱯᱟᱴᱮᱫ ᱟᱠᱟᱱ ᱵᱷᱤᱛᱨᱤ ᱠᱷᱚᱱ᱾ ᱮᱠᱫᱚᱢ ᱟᱹᱰᱤ ᱞᱚᱜᱚᱱ ᱤᱧ ᱟᱭᱳ ᱢᱟ ᱱᱚᱝᱠᱟᱛᱮ ᱦᱩᱢᱪᱟᱹᱣ ᱨᱩᱣᱟᱹᱲ ᱮᱱ ᱫᱚᱭ᱾ ᱟᱫᱚ ᱪᱮᱫ ᱮ ᱢᱮᱱ ᱠᱮᱜᱼᱟ, "ᱦᱮ ᱵᱷᱚᱜᱚᱵᱟᱱ," ᱢᱮᱱᱟ, "ᱱᱤᱛᱚᱜ ᱦᱚᱸ ᱵᱷᱤᱛᱨᱤ ᱨᱮᱜᱮ ᱢᱮᱱᱟᱢᱟ?" ᱪᱮᱫ ᱢᱮᱱᱟ? ᱦᱮᱸ, ᱵᱟᱜᱽᱵᱟᱱ᱾ ᱱᱤᱛᱚᱜ ᱦᱚᱸ ᱵᱷᱤᱛᱨᱤ ᱨᱮᱜᱮ ᱢᱮᱱᱟᱢ ᱱᱟ? ᱦᱮᱸ᱾ ᱮᱱᱠᱷᱟᱱ ᱤᱧ ᱤᱭᱟᱹ ᱴᱷᱤᱠᱟᱹ ᱠᱮᱜᱼᱟ ᱵᱟᱝᱟ, ᱵᱷᱚᱜᱚᱵᱟᱱ ᱫᱚ ᱱᱚᱰᱮ ᱤᱧ ᱚᱲᱟᱜ ᱨᱮ ᱛᱟᱦᱮᱱᱟᱭ ᱢᱮᱱᱛᱮ᱾ ᱟᱪᱪᱷᱟ᱾ ᱤᱧ ᱟᱭᱳ ᱡᱚᱠᱷᱚᱱᱮ ᱢᱮᱱᱮᱜᱼᱟ, "ᱦᱮ ᱵᱷᱚᱜᱚᱵᱟᱱ, ᱱᱤᱛᱚᱜ ᱦᱚᱸ ᱵᱷᱤᱛᱨᱤ ᱨᱮᱜᱮ ᱢᱮᱱᱟᱢᱟ?" ᱦᱮᱸ᱾ ᱮᱱᱠᱷᱟᱱ ᱟᱢ ᱴᱷᱤᱠᱟᱹ ᱧᱟᱢ ᱱᱟᱢ, ᱦᱮᱸ, ᱡᱮ ᱵᱷᱚᱜᱚᱵᱟᱱ ᱫᱚ ᱞᱮᱴᱨᱤᱱ ᱵᱷᱤᱛᱤᱨ ᱨᱮ ᱛᱟᱦᱮᱱᱟ᱾ ᱦᱳᱭ, ᱦᱳᱭ᱾ ᱟᱪᱪᱷᱟ, ᱴᱷᱤᱠ ᱜᱮᱭᱟ᱾ ᱫᱮᱞᱟ, ᱤᱭᱟᱹ, ᱱᱟᱹᱭ ᱟᱥᱟᱢᱚᱭ ᱯᱟᱹᱨᱤ ᱱᱟᱜ ᱦᱤᱡᱩᱜᱼᱟ᱾ ᱦᱮᱸ᱾ ᱦᱮᱸ᱾ ᱟᱫᱚ ᱩᱱᱤ ᱯᱟᱹᱨᱤ ᱞᱟᱝ ᱤᱭᱟᱹᱭᱟ, ᱡᱟᱭᱜᱟ ᱞᱟᱝ ᱮᱢᱟᱭᱟ, ᱟᱡ ᱯᱟᱹᱨᱤ ᱞᱟᱹᱭ ᱟᱠᱚᱣᱟ, ᱥᱮᱨᱮᱧ ᱟᱸᱡᱚᱢ ᱟᱠᱚᱣᱟ᱾ ᱦᱳᱭ᱾ ᱦᱚᱸ, ᱢᱟ, ᱢᱟᱥᱮ, ᱫᱮᱞᱟ᱾ ᱱᱚᱣᱟ ᱛᱟᱵᱚᱱ ᱴᱷᱤᱠ ᱧᱚᱜ ᱯᱮ᱾ ᱦᱮᱞᱳ, ᱦᱮᱞᱳ, ᱟᱨ ᱠᱟᱹᱴᱤᱡ᱾ ᱦᱮᱞᱳ, ᱦᱮᱞᱳ, ᱟᱨ ᱠᱟᱹᱴᱤᱡ᱾ Hello, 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 hello. ᱴᱷᱤᱠ, ᱴᱷᱤᱠ, ᱴᱷᱤᱠ᱾ ᱪᱚᱞᱚ, ᱱᱤᱛᱚᱜ ᱫᱚᱵᱚᱱ ᱮᱱᱮᱡ ᱧᱚᱜᱟ, ᱦᱮᱸ ᱪᱮ? ᱢᱟ, ᱱᱚᱣᱟ ᱠᱚᱫᱚ ᱪᱮᱛᱟᱱ ᱢᱟ, ᱵᱟᱠᱷᱟᱱ ᱱᱟᱞᱮ ᱰᱩᱭᱩᱜᱼᱟ᱾ ᱟᱪᱪᱷᱟ, ᱟᱪᱪᱷᱟ, ᱱᱚᱣᱟ ᱠᱚ ᱪᱮᱛᱟᱱ ᱠᱟᱜ ᱢᱟ᱾ ᱪᱚᱞᱚ ᱵᱚᱱ, ᱦᱮᱸ?